ᱥᱟᱨᱱᱟ ᱫᱷᱚᱨᱚᱢ ᱦᱤᱛ ᱞᱟᱹᱭ ᱢᱟᱨᱟᱝ ᱵᱩᱨᱩ ᱦᱤᱨᱞᱟᱹ᱾ ᱛᱮᱦᱮᱧ ᱠᱚᱞᱭᱟᱱᱤ ᱵᱤᱨ ᱥᱤᱫᱩ ᱱᱚᱜᱚᱨ ᱜᱚᱨᱟᱢ ᱨᱮᱱ ᱡᱟᱦᱮᱨ ᱟᱭᱳ, ᱞᱤᱴᱟᱹ ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱴᱷᱟᱹᱠᱨᱟᱹᱱ ᱟᱨ ᱢᱟᱨᱮ ᱢᱟᱹᱡᱷᱤ, ᱯᱤᱞᱪᱩ ᱦᱟᱲᱟᱢ ᱯᱤᱞᱪᱩ ᱵᱩᱰᱷᱤ ᱴᱷᱮᱱ ᱜᱚᱰ ᱪᱟᱞ ᱠᱟᱛᱮ, ᱛᱮᱦᱮᱧ ᱱᱚᱣᱟ ᱩᱥᱩᱞ ᱯᱤᱸᱰᱟᱹ ᱨᱮ ᱡᱟᱦᱟᱸᱭ ᱤᱧ ᱥᱟᱶ ᱠᱚ ᱫᱩᱲᱩᱵ ᱟᱠᱟᱱ ᱱᱚᱨᱮᱥ ᱫᱟ, ᱢᱚᱝᱜᱚᱞ ᱵᱟᱹᱵᱩ, ᱱᱟᱹᱠᱤᱱ ᱵᱟᱵᱟ ᱦᱚᱲ ᱛᱟᱹᱠᱤᱱ, ᱟᱨ ᱤᱧ ᱥᱟᱢᱟᱝ ᱨᱮ ᱡᱟᱦᱟᱸ ᱛᱤᱱᱟᱹᱜ ᱵᱚᱱ ᱫᱩᱲᱩᱵ ᱟᱠᱟᱱ ᱟᱭᱳ ᱠᱚ, ᱵᱟᱵᱟ ᱠᱚ, ᱵᱚᱭᱦᱟ ᱠᱚ, ᱢᱤᱥᱤ ᱠᱚ, ᱡᱟᱦᱟᱸᱭ ᱠᱚ ᱤᱧ ᱠᱷᱚᱱ ᱯᱮ ᱥᱮᱬᱟᱦᱟ, ᱥᱟᱱᱟᱢ ᱠᱚ ᱤᱧᱟᱹᱜ ᱜᱚᱰ, ᱟᱨ ᱡᱟᱦᱟᱸᱭ ᱠᱚ ᱤᱧ ᱠᱷᱚᱱ ᱯᱮ ᱦᱩᱰᱤᱧᱟ, ᱥᱟᱱᱟᱢ ᱠᱚ ᱤᱧᱟᱹᱜ ᱫᱩᱞᱟᱹᱲ ᱛᱷᱩᱢ᱾ ᱠᱟᱛᱷᱟ ᱟᱹᱰᱤᱜᱟᱱ ᱨᱚᱲ ᱥᱟᱜᱱᱟ ᱠᱟᱱᱟ, ᱟᱹᱰᱤᱜᱟᱱ ᱡᱤᱱᱤᱥ ᱵᱟᱰᱟᱭ ᱦᱚᱪᱚ ᱥᱟᱜᱱᱟ ᱠᱟᱱᱟ, ᱟᱨ ᱟᱹᱰᱤᱜᱟᱱ ᱯᱨᱳᱜᱨᱟᱢ ᱢᱮᱱᱟᱜᱼᱟ᱾ ᱱᱤᱛᱚᱜ ᱢᱤᱱᱤᱥᱴᱟᱨ ᱥᱟᱞᱟᱜ ᱦᱚᱸ ᱧᱟᱯᱟᱢ ᱨᱮᱱᱟᱜ ᱢᱮᱱᱟᱜᱼᱟ᱾ ᱴᱷᱟᱹᱣᱠᱟᱹ ᱴᱷᱟᱹᱣᱠᱟᱹ ᱵᱩᱴᱟᱹ ᱵᱩᱴᱟᱹᱧ ᱞᱟᱹᱭᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱤᱧ ᱜᱚᱲᱚᱢ ᱦᱟᱲᱟᱢ ᱠᱟᱱ ᱨᱮᱦᱚᱸᱭ ᱯᱤᱸᱰᱟᱹ ᱫᱚ ᱛᱟᱭ ᱵᱟᱨᱭᱟ᱾ ᱦᱟᱯᱲᱟᱢ ᱞᱮᱠᱟᱛᱮ ᱵᱷᱤᱛᱟᱹᱨ ᱨᱮ ᱡᱟᱦᱟᱸ ᱟᱵᱚᱣᱟᱜ ᱠᱟᱹᱢᱤ ᱢᱮᱱᱟᱜᱼᱟ, ᱡᱷᱟᱨ ᱫᱟᱜ, ᱛᱟᱯᱟᱝ ᱫᱟᱜ, ᱚᱱᱟᱭ ᱧᱟᱢᱟ᱾ ᱫᱚᱥᱟᱨ ᱯᱤᱸᱰᱟᱹ ᱨᱮᱫᱚ ᱪᱟᱸᱫᱚ ᱵᱚᱸᱜᱟ ᱞᱮᱠᱟᱧ ᱢᱟᱱᱟᱣᱮᱭᱟ᱾ ᱪᱮᱫᱟᱜ? ᱢᱟ ᱵᱟᱠᱷᱟᱱ ᱟᱯᱮ ᱦᱚᱸ ᱠᱟᱹᱴᱤᱡ ᱩᱭᱦᱟᱹᱨ ᱯᱮ, ᱪᱮᱫ ᱮ ᱢᱮᱱ ᱞᱮᱜᱼᱟ? ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱩᱱᱤ ᱛᱟᱢᱟᱭ ᱢᱮᱱ ᱠᱮᱜᱼᱟ, ᱪᱟᱞ ᱟᱠᱟᱣᱟᱫ ᱢᱮᱭᱟᱭ᱾ ᱵᱟᱝᱠᱷᱟᱱ ᱢᱟ ᱱᱚᱝᱠᱟ ᱦᱚᱸ ᱦᱩᱱᱟᱹᱝ ᱮ ᱢᱮᱱ ᱠᱮᱭᱟ, ᱚᱞ ᱢᱮᱱᱟᱜ ᱛᱟᱵᱚ, ᱨᱚᱲ ᱢᱮᱱᱟᱜ ᱛᱟᱵᱚ᱾ ᱵᱩᱡᱷᱟᱹᱜ ᱠᱟᱱᱟ? ᱠᱟᱛᱷᱟ ᱛᱮᱫ ᱵᱩᱡᱷᱟᱹᱜ ᱠᱟᱱᱟ ᱪᱮ? ᱮᱱᱠᱷᱟᱱ ᱱᱚᱝᱠᱟᱱ ᱦᱚᱸ ᱟᱡᱟᱜ ᱢᱤᱫᱴᱤᱡ ᱟᱲᱟᱝ ᱢᱮᱱᱟᱜᱼᱟ, ᱜᱩᱨᱩ ᱜᱚᱢᱠᱮᱭᱟᱜ ᱟᱲᱟᱝ, ᱤᱧᱟᱹᱜ ᱨᱩᱯ ᱫᱚ ᱵᱟᱹᱱᱩᱜ ᱥᱚᱢᱟᱱ ᱚᱝ ᱫᱟᱲᱮ ᱢᱮᱱᱟᱜ᱾ ᱛᱚᱢ ᱫᱚ ᱛᱷᱤᱨᱟᱜ ᱠᱟᱱᱟ, ᱚᱝ ᱫᱚ ᱞᱟᱲᱟᱣᱟᱜ ᱠᱟᱱᱟ᱾ ᱵᱟᱲᱟᱭᱟᱯᱮ ᱛᱚᱢ ᱟᱨ ᱚᱝ ᱫᱚ ᱪᱮᱫ ᱠᱟᱱᱟ? ᱤᱧᱟᱹᱜ ᱨᱩᱯ ᱫᱚ ᱵᱟᱹᱱᱩᱜ ᱥᱚᱢᱟᱱ ᱚᱝ ᱫᱟᱲᱮ ᱢᱮᱱᱟᱜ, ᱢᱟᱹᱱᱢᱤ ᱠᱚ ᱟᱪᱮᱫ ᱞᱟᱹᱜᱤᱫ ᱨᱩᱯ ᱦᱚᱧ ᱚᱝ ᱯᱟᱨᱥᱟᱞ᱾ ᱟᱸᱜᱚᱪ ᱦᱚᱪᱚ ᱞᱟᱹᱜᱤᱫ, ᱟᱪᱮᱫ ᱦᱚᱪᱚ ᱞᱟᱹᱜᱤᱫ, ᱩᱱᱠᱩᱣᱟᱜ ᱪᱮᱛᱱᱟ ᱟᱹᱜᱩ ᱞᱟᱹᱜᱤᱫ ᱨᱩᱯ ᱦᱚᱧ ᱚᱝ ᱯᱟᱨᱥᱟᱞ᱾ ᱢᱤᱢᱤᱫ ᱡᱚᱠᱷᱟ ᱫᱩᱠ ᱵᱩᱡᱷᱟᱹᱜᱼᱟ᱾ ᱟᱞᱮ ᱡᱚᱠᱷᱚᱱ ᱠᱟᱹᱡ ᱞᱮ ᱛᱟᱦᱮᱸ ᱠᱟᱱᱟ, ᱜᱤᱫᱽᱨᱟᱹ ᱨᱮᱢᱟᱢ ᱫᱟᱜ ᱯᱚᱴᱚᱢᱚᱜ ᱜᱮᱭᱟ, ᱞᱮᱵᱮᱫ ᱦᱚᱸᱢ ᱞᱮᱵᱮᱫ ᱜᱮᱭᱟ᱾ ᱯᱟᱞᱮᱫ ᱩᱱᱠᱤᱱ ᱪᱟᱸᱫᱚ ᱵᱚᱸᱜᱟ ᱟᱞᱮ ᱦᱚᱵᱚᱨ ᱟᱠᱟᱫ ᱡᱚᱦᱚᱜ ᱚᱜᱽᱜᱟᱱ ᱨᱮ ᱚᱱᱟ ᱠᱚᱦᱚᱸ ᱞᱮ ᱠᱟᱹᱢᱤ ᱟᱠᱟᱫ ᱜᱮᱪᱚᱝ᱾ ᱢᱮᱱᱠᱷᱟᱱ ᱱᱤᱛᱚᱜ ᱟᱹᱠᱤᱱᱟᱜ ᱥᱟᱶᱛᱟ ᱞᱟᱹᱜᱤᱫ, ᱡᱟᱦᱟᱸ ᱫᱩᱞᱟᱹᱲ ᱧᱮᱞᱚᱜ ᱠᱟᱱᱟ, ᱥᱟᱶᱛᱟ ᱞᱟᱹᱜᱤᱫ ᱡᱟᱦᱟᱸ ᱠᱩᱨᱩᱢᱩᱴᱩ ᱟᱨ ᱪᱷᱩᱴᱟᱹᱣ ᱟᱨ ᱡᱟᱦᱟᱸ ᱵᱟᱹᱜᱤ ᱦᱚᱴᱚ ᱡᱤᱱᱤᱥ ᱩᱭᱦᱟᱹᱨ ᱞᱮᱠᱷᱟᱱ ᱵᱚᱱ ᱟᱹᱰᱤ ᱦᱟᱦᱟᱲᱟ ᱜᱮ ᱵᱩᱡᱷᱟᱹᱜᱼᱟ ᱡᱮ ᱢᱤᱫ ᱦᱚᱲ ᱚᱠᱚᱭ ᱩᱱᱤ ᱫᱚᱭ ᱜᱩᱛᱤ ᱞᱮᱫᱮᱭᱟᱭ ᱪᱮ ᱪᱮᱫ ᱞᱟᱹᱜᱤᱫ ᱛᱮ ᱩᱱᱤ ᱫᱚ ᱚᱱᱠᱟᱭ ᱪᱷᱩᱴᱟᱹᱣ ᱞᱮᱱᱟ᱾ ᱥᱩᱵᱨᱚᱢᱚᱱᱤᱭᱚᱢ ᱢᱮᱱᱛᱮ ᱠᱩᱢᱟᱹᱛ ᱠᱚᱲᱟ ᱛᱟᱭ ᱱᱚᱝᱠᱟ ᱜᱮᱠᱤᱱ ᱪᱟᱞᱟᱣ ᱟᱠᱟᱱᱟ᱾ ᱜᱩᱨᱩ ᱜᱚᱢᱠᱮ ᱛᱟᱹᱠᱤᱱᱟᱜ ᱤᱝᱞᱤᱥ ᱦᱚᱸ ᱟᱹᱰᱤ ᱱᱟᱯᱟᱭ ᱛᱟᱦᱮᱸ ᱠᱟᱱᱟ, ᱦᱤᱱᱫᱤ ᱦᱚᱸ, ᱵᱟᱝᱞᱟ ᱦᱚᱸ, ᱩᱲᱤᱭᱟᱹ ᱦᱚᱸ, ᱵᱷᱟᱥᱟ ᱜᱮᱭᱟᱱ ᱛᱟᱹᱠᱤᱱ ᱛᱟᱦᱮᱸ ᱠᱟᱱᱟ, ᱯᱟᱹᱨᱥᱤ ᱜᱮᱭᱟᱱ ᱡᱚᱛᱚᱣᱟᱜ ᱵᱟᱰᱟᱭ ᱛᱟᱦᱮᱸᱫ ᱠᱤᱱ᱾ ᱟᱫᱚ ᱵᱷᱤᱛ ᱨᱮᱠᱤᱱ ᱚᱞ ᱛᱟᱦᱮᱱᱚᱜ, ᱚ ᱚᱛ ᱚ ᱚᱝ ᱚᱞ ᱟ ᱟ ᱠᱟᱡᱟᱢ ᱟᱹᱣ᱾ ᱟᱫᱚ ᱠᱚ ᱢᱮᱱᱟ, ᱱᱩᱠᱤᱱ ᱫᱚ ᱡᱷᱚᱞᱟ ᱛᱮ ᱚᱠᱚᱭ ᱠᱟᱱᱟ ᱠᱤᱱ ᱱᱩᱠᱤᱱ ᱠᱚᱝᱠᱟ? ᱮᱱᱠᱷᱟᱱ ᱠᱩᱢᱟᱹᱛ ᱠᱚᱲᱟ ᱫᱚᱭ ᱟᱹᱲᱤᱥ ᱮᱱᱟ, ᱢᱮᱱᱮᱫᱼᱟᱭ, ᱮ ᱦᱟᱲᱟᱢᱵᱟ, ᱠᱚᱝᱠᱟ ᱠᱚ ᱢᱮᱛᱟ ᱞᱟᱝ ᱠᱟᱱ ᱫᱚ, ᱟᱨ ᱩᱱᱤ ᱤᱝᱞᱤᱥ ᱢᱤᱰᱤᱭᱟᱢ ᱜᱤᱫᱽᱨᱟᱹ ᱠᱟᱱᱟᱭ᱾ ᱟᱫᱚᱭ ᱢᱮᱛᱟᱭ ᱠᱟᱱᱟ, ᱟᱞᱚᱢ ᱟᱹᱲᱤᱥᱚᱜᱼᱟ ᱵᱟᱹᱵᱩ, we are not ᱠᱚᱝᱠᱟ, we are ᱠᱚᱝᱜᱟ᱾ ᱮᱱᱮᱡ ᱡᱟᱦᱟᱸᱭ ᱟᱹᱭᱩᱨ ᱠᱚᱣᱟ, ᱩᱱᱤ ᱫᱚ ᱠᱚᱝᱜᱟ ᱠᱚ ᱢᱮᱛᱟᱭᱟ᱾ ᱤᱝᱞᱤᱥ ᱰᱤᱠᱥᱱᱟᱨᱤ ᱨᱮ ᱧᱮᱞ ᱯᱮ ᱢᱟ ᱱᱟᱦᱟᱜ᱾ We are not ᱠᱚᱝᱠᱟ, we are ᱠᱚᱝᱜᱟ᱾ ᱮᱱᱠᱷᱟᱱ ᱢᱮᱱᱟ, ᱴᱷᱤᱠᱮᱢ ᱢᱮᱱ ᱠᱮᱜᱼᱟ, ᱟᱞᱟᱝ ᱫᱚ ᱮᱱᱮᱡ ᱞᱟᱝ ᱟᱹᱭᱩᱨᱮᱫ ᱠᱚᱣᱟ᱾ ᱚᱱᱠᱟ ᱠᱟᱛᱮ ᱚᱞᱮ ᱯᱨᱚᱪᱟᱨ ᱠᱮᱜᱼᱟ, ᱯᱟᱹᱨᱥᱤ ᱯᱟᱥᱱᱟᱣ ᱮᱱᱟ᱾ ᱟᱹᱰᱤᱜᱟᱱ ᱡᱟᱭᱜᱟ ᱨᱤᱧ ᱧᱮᱞᱮᱫ ᱠᱚᱣᱟ, ᱟᱵᱚᱨᱮᱱ ᱜᱤᱫᱽᱨᱟᱹ ᱠᱚ ᱯᱩᱭᱞᱩ ᱢᱟᱪᱮᱫ ᱢᱮᱱ ᱞᱮᱠᱷᱟᱱ, ᱢᱟᱥᱴᱚᱨ ᱢᱮᱱ ᱞᱮᱠᱷᱟᱱ ᱫᱚ ᱟᱭᱳ ᱵᱟᱵᱟ ᱜᱮ᱾ ᱟᱨ ᱡᱟᱦᱟᱸᱭ ᱜᱤᱫᱽᱨᱟᱹ ᱠᱚ ᱟᱵᱚᱣᱟᱜ ᱯᱟᱹᱨᱥᱤ ᱵᱟᱠᱚ ᱪᱮᱫ ᱫᱟᱲᱮᱭᱟᱜ ᱠᱟᱱᱟ, ᱩᱱᱠᱩ ᱫᱚ ᱟᱭᱳ ᱵᱟᱵᱟ ᱰᱷᱤᱞᱟᱹᱣ ᱤᱫᱤ ᱛᱮᱜᱮ ᱵᱟᱠᱚ ᱪᱮᱫᱮᱜᱼᱟ᱾ ᱜᱤᱫᱽᱨᱟᱹ ᱫᱚ ᱪᱮᱫ ᱮᱢ ᱫᱳᱥᱮᱭᱟ? ᱤᱧ ᱦᱚᱸᱛᱚ ᱮᱛᱚᱢ ᱠᱚᱧᱮ ᱴᱟᱴᱟ ᱨᱮ, ᱮᱛᱚᱢ ᱨᱮ ᱵᱤᱦᱟᱨᱤ, ᱠᱚᱧᱮ ᱨᱮ ᱵᱟᱝᱜᱟᱞᱤ, ᱞᱟᱛᱟᱨ ᱨᱮ ᱯᱟᱧᱡᱟᱵᱤ ᱟᱨ ᱥᱟᱭᱤᱰ ᱨᱮ ᱛᱮᱞᱮᱝᱜᱤ᱾ ᱮᱱᱛᱮ ᱨᱮᱦᱚᱸ ᱤᱧᱤᱡ ᱜᱤᱫᱽᱨᱟᱹ ᱢᱟ ᱥᱟᱱᱛᱟᱲ ᱨᱚᱲ ᱵᱟᱭ ᱟᱫ ᱞᱟᱜᱼᱟ, ᱟᱵᱚᱣᱟᱜ ᱯᱟᱹᱨᱥᱤ ᱢᱟ ᱵᱟᱭ ᱦᱤᱲᱤᱧ ᱞᱟᱜᱼᱟ᱾ ᱪᱮᱫᱟᱜ? ᱚᱱᱠᱟ ᱜᱮ ᱟᱢ ᱫᱚ ᱜᱟᱭᱤᱰᱮᱢ᱾ ᱛᱚ ᱡᱟᱠ ᱜᱮ, ᱱᱚᱣᱟ ᱠᱩᱨᱩᱢᱩᱴᱩ ᱧᱮᱞ ᱠᱟᱛᱮ ᱨᱟᱭᱨᱚᱝᱯᱩᱨ ᱮᱥᱮᱠᱟ ᱨᱮ ᱜᱩᱨᱩ ᱜᱚᱢᱠᱮ ᱠᱚ ᱢᱮᱛᱟᱭ ᱠᱟᱱᱟ, "ᱜᱩᱨᱩ ᱵᱟᱵᱟ, ᱟᱢ ᱢᱟ ᱵᱚᱸᱜᱟ ᱵᱟᱨᱟᱵᱟᱹᱨᱤ ᱦᱚᱲ ᱠᱟᱱᱟᱢ, ᱟᱢᱟᱜ ᱡᱟᱱᱟᱢ ᱢᱟᱦᱟ ᱢᱟᱱᱟᱣ ᱥᱟᱱᱟᱭᱮᱫ ᱞᱮᱫᱚ᱾" ᱩᱱ ᱡᱚᱦᱚᱜ ᱫᱚ ᱢᱟᱱᱥᱤᱝ ᱢᱩᱨᱢᱩᱭ ᱛᱟᱦᱮᱸ ᱠᱟᱱᱟ᱾ ᱱᱤᱛ ᱦᱚᱸ ᱢᱤᱫ ᱦᱚᱲ ᱡᱤᱣᱤᱫ ᱢᱮᱱᱟᱭᱟ, ᱨᱟᱢᱪᱚᱸᱫᱽᱨᱚ ᱵᱟᱥᱠᱮ, ᱵᱤᱡᱟᱹᱛᱟᱲᱟ ᱟᱹᱛᱩ ᱨᱤᱱᱤᱡ᱾ ᱩᱱᱤ ᱪᱟᱹᱠᱨᱤ ᱵᱟᱹᱜᱤ ᱠᱮᱫᱟᱭ ᱱᱚᱣᱟ ᱪᱤᱠᱤ ᱯᱟᱥᱱᱟᱣ ᱠᱷᱟᱹᱛᱤᱨ ᱛᱮ᱾ ᱛᱟᱦᱥᱤᱞᱫᱟᱨ ᱚᱯᱷᱤᱥ ᱨᱮ ᱠᱟᱹᱢᱤ ᱛᱟᱦᱮᱱ ᱳᱰᱤᱥᱟ ᱜᱚᱵᱷᱢᱮᱱᱴ᱾ ᱟᱨ ᱢᱟᱱᱥᱤᱝ ᱢᱩᱨᱢᱩ ᱦᱚᱸᱭ ᱪᱟᱹᱠᱨᱤ ᱛᱟᱦᱮᱱ᱾ ᱪᱤᱠᱤ ᱫᱚᱨᱚᱫᱤᱭᱟᱹ ᱱᱩᱠᱩ ᱠᱟᱱᱟ ᱠᱚ, ᱥᱟᱶᱛᱟ ᱫᱩᱞᱟᱹᱲᱤᱭᱟᱹ ᱱᱩᱠᱩ ᱠᱟᱱᱟ ᱠᱚ᱾ ᱟᱫᱚ ᱢᱮᱱᱟ, "ᱦᱮᱸ, ᱢᱟᱱᱟᱣ ᱯᱮ, ᱤᱧ ᱫᱚ ᱵᱟᱝ ᱨᱮᱦᱚᱸ ᱦᱩᱱᱟᱹᱝ, ᱵᱟᱝᱟ, ᱢᱟᱱᱟᱣ ᱜᱮᱭᱟᱞᱮ᱾ ᱟᱢ ᱵᱚᱸᱜᱟ ᱵᱟᱨᱟᱵᱟᱹᱨᱤ ᱦᱚᱲ ᱠᱟᱱᱟᱢ, ᱟᱢᱟᱜ ᱡᱟᱱᱟᱢ ᱢᱟᱦᱟ ᱫᱚᱞᱮ ᱢᱟᱱᱟᱣ ᱜᱮᱭᱟ᱾ ᱚᱠᱟ ᱞᱮ ᱢᱟᱱᱟᱣᱟ, ᱢᱟ ᱟᱢ ᱴᱷᱟᱹᱣᱠᱟᱹ ᱟᱞᱮ ᱢᱮ᱾" ᱛᱟᱭᱚᱢ ᱜᱩᱨᱩ ᱜᱚᱢᱠᱮ ᱛᱷᱤᱨ ᱧᱚᱜ ᱮᱱᱛᱮ ᱢᱮᱱᱮᱫᱼᱟᱭ, "ᱡᱩᱫᱤ ᱯᱮ ᱢᱟᱱᱟᱣᱟ, ᱮᱱᱠᱷᱟᱱ ᱤᱧᱟᱹᱜ ᱠᱩᱥᱤ ᱫᱚ ᱪᱟᱸᱫᱚ ᱜᱮ ᱢᱟᱱᱟᱣᱮ ᱯᱮ᱾ ᱚᱱᱟᱛᱮ ᱵᱟᱹᱭᱥᱟᱹᱠᱷ ᱠᱩᱱᱟᱹᱢᱤ ᱜᱮ ᱟᱞᱮ ᱦᱚᱸᱞᱮ ᱢᱟᱱᱟᱣᱟ᱾" ᱡᱚᱠᱷᱚᱱ ᱩᱲᱤᱥᱥᱟ ᱜᱚᱵᱷᱢᱮᱱᱴ ᱜᱩᱨᱩ ᱜᱚᱢᱠᱮᱭᱟᱜ ᱡᱟᱱᱟᱢ ᱢᱟᱦᱟ ᱴᱷᱟᱹᱣᱠᱟᱹ ᱞᱟᱹᱜᱤᱫ ᱛᱮ, ᱢᱟᱱᱮ ᱪᱷᱩᱴᱤ ᱚᱠᱟ ᱠᱚ ᱢᱟᱱᱟᱣᱟ, ᱵᱷᱮᱡᱟ ᱠᱮᱫ ᱠᱚᱣᱟ ᱠᱚ, ᱟᱠᱚ ᱚᱲᱟᱜ ᱨᱮᱱ ᱦᱚᱲ ᱠᱩᱞᱤ ᱠᱚᱯᱮ ᱥᱮ ᱚᱠᱟ ᱦᱤᱞᱳᱜ ᱠᱚ ᱢᱟᱱᱟᱣᱟ᱾ ᱛᱟᱭᱚᱢ ᱠᱚ ᱢᱮᱱᱟ, ᱰᱟᱸᱰᱵᱩᱥ ᱨᱮᱢᱟ ᱵᱟᱹᱭᱥᱟᱹᱠᱷ ᱠᱩᱱᱟᱹᱢᱤ ᱠᱚ ᱢᱟᱱᱟᱣᱟ᱾ ᱵᱚᱞᱮ, ᱦᱳᱭ, ᱟᱞᱮ ᱫᱚ ᱪᱟᱸᱫᱚ ᱜᱮᱞᱮ ᱯᱟᱸᱡᱟᱭᱟ, 5 ᱛᱟᱹᱨᱤᱠᱷ ᱫᱚ ᱟᱢᱵᱟᱵᱟᱹᱥᱭᱟᱹ ᱦᱚᱸ ᱦᱩᱭ ᱫᱟᱲᱮᱭᱟᱜᱼᱟ, ᱟᱞᱮ ᱫᱚ ᱧᱩᱛ ᱨᱮ ᱵᱚᱸᱜᱟᱜ ᱦᱚᱲ ᱫᱚᱞᱮ ᱵᱟᱝ ᱠᱟᱱᱟ᱾ ᱜᱩᱨᱩ ᱜᱚᱢᱠᱮ ᱠᱩᱱᱟᱹᱢᱤ ᱨᱮ ᱡᱟᱱᱟᱢ ᱞᱮᱱᱟ, ᱠᱩᱱᱟᱹᱢᱤ ᱨᱮᱜᱮ ᱵᱚ ᱢᱟᱱᱟᱣᱟ᱾ ᱚᱱᱟ ᱦᱩᱭᱱᱟ᱾ ᱟᱨ ᱢᱤᱫ, ᱡᱚᱠᱷᱚᱱ ᱟᱠᱚ ᱱᱚᱣᱟ ᱡᱟᱹᱛᱤ ᱥᱟᱶᱛᱟ ᱞᱟᱹᱜᱤᱫ, ᱟᱵᱚ ᱫᱚᱵᱚ ᱚᱠᱚᱭ ᱠᱟᱱᱟ? ᱟᱵᱚ ᱫᱚ ᱢᱮᱱ ᱞᱮᱠᱷᱟᱱ ᱯᱤᱞᱪᱩ ᱦᱟᱲᱟᱢ ᱨᱮᱱ ᱜᱟᱬᱟ ᱠᱟᱱᱟ ᱵᱚ᱾ ᱟᱵᱚ ᱫᱚ ᱢᱮᱱ ᱞᱮᱠᱷᱟᱱ ᱠᱷᱮᱨᱣᱟᱲ ᱨᱮᱱ ᱵᱚᱝᱥᱚ ᱠᱟᱱᱟ ᱵᱚ᱾ ᱢᱮᱱᱠᱷᱟᱱ ᱞᱟᱹᱭᱩᱜ ᱠᱟᱱᱟ ᱵᱚᱱ ᱥᱟᱱᱛᱟᱲ᱾ ᱪᱮᱫ ᱞᱮᱠᱟᱨᱮ? ᱟᱵᱚ ᱫᱚ ᱪᱟᱸᱫᱚ ᱫᱚ ᱥᱟᱸᱫᱚ ᱦᱚᱸᱵᱚᱱ ᱢᱮᱛᱟᱭᱟ, ᱟᱨ ᱥᱟᱸᱫ ᱫᱤᱥᱚᱢ ᱨᱮᱱ ᱥᱟᱸᱫᱚ ᱨᱮᱱ ᱦᱚᱯᱚᱱ ᱠᱟᱱᱟ ᱵᱚᱱ, ᱥᱟᱸᱫ ᱦᱚᱲ ᱠᱟᱱᱟ ᱵᱚᱱ, ᱚᱱᱠᱟ ᱛᱮᱵᱚᱱ ᱥᱟᱱᱛᱟᱲ ᱠᱟᱱᱟ᱾ ᱦᱤᱛᱟᱹᱞ ᱨᱮ ᱯᱩᱥᱴᱟᱹᱣ ᱥᱟᱺᱦᱤᱡ ᱢᱮᱱᱟᱜᱼᱟ, ᱯᱷᱤᱫᱽᱞᱤ ᱠᱟᱛᱮ ᱵᱩᱡᱷᱟᱹᱜ ᱯᱮ᱾ ᱟᱵᱚ ᱫᱚ ᱥᱟᱸᱫᱚ ᱨᱮᱱ ᱦᱚᱲ ᱠᱟᱱᱟ ᱵᱚᱱ, ᱥᱟᱸᱫ ᱦᱚᱲ ᱠᱟᱱᱟ ᱵᱚᱱ, ᱥᱟᱱᱛ ᱦᱚᱲ ᱠᱟᱱᱟ ᱵᱚᱱ᱾ ᱟᱫᱚ ᱟᱹᱰᱤᱜᱟᱱ ᱦᱚᱲ ᱠᱚ ᱢᱮᱱᱟ, ᱥᱟᱱᱛᱟᱲ ᱫᱚ ᱦᱟᱺᱰᱤ ᱠᱚ ᱧᱩᱭ ᱫᱚ, ᱚᱱᱟ ᱛᱟᱭᱱᱚᱢ ᱥᱟᱱᱛᱟᱲ ᱢᱟᱱᱮ ᱥᱮᱱᱴ᱾ ᱟᱫᱚ ᱮᱠᱪᱩᱭᱮᱞ ᱥᱮᱱᱴ ᱦᱚᱸᱵᱚᱱ ᱥᱮᱱᱴ ᱜᱮᱭᱟ᱾ ᱥᱮᱱᱴ ᱫᱚ ᱤᱝᱞᱤᱥ ᱛᱮᱫᱚ ᱥᱟᱫᱷᱩ ᱠᱚ ᱢᱮᱛᱟ ᱠᱚ ᱠᱟᱱᱟ᱾ ᱟᱹᱰᱤ ᱥᱟᱫᱷᱩ ᱦᱚᱲ ᱠᱟᱱᱟ ᱵᱚ᱾ ᱟᱵᱚ ᱦᱚᱲᱟᱜ ᱵᱟᱹᱲᱤᱡ ᱵᱟᱵᱚ ᱨᱤᱠᱟᱹᱭᱟ, ᱦᱚᱲᱟᱜ ᱵᱟᱹᱲᱤᱡᱚᱜ ᱢᱟ ᱢᱮᱱᱛᱮ ᱦᱚᱸ ᱩᱭᱦᱟᱹᱨ ᱦᱚᱸ ᱵᱟᱵᱚ ᱩᱭᱦᱟᱹᱨᱟ᱾ ᱟᱨ ᱥᱟᱶ ᱥᱟᱶ ᱛᱟᱦᱮᱱ ᱜᱮ ᱥᱟᱶᱛᱟ ᱵᱚ ᱢᱮᱛᱟᱜ ᱠᱟᱱᱟ᱾ ᱢᱤᱫ ᱟᱹᱛᱩ, ᱢᱤᱫ ᱚᱲᱟᱜ ᱦᱚᱲ ᱞᱮᱠᱟ ᱵᱚᱱ ᱛᱟᱦᱮᱱ ᱢᱟ ᱢᱮᱱᱛᱮ᱾ ᱢᱮᱱᱠᱷᱟᱱ ᱱᱤᱛᱚᱜ ᱡᱟᱦᱟᱸ ᱢᱤᱫᱴᱤᱡ ᱵᱟᱹᱨᱰᱩ ᱜᱩᱨᱞᱟᱹᱜ ᱠᱟᱱᱟ, ᱚᱱᱟ ᱵᱟᱹᱨᱰᱩ ᱫᱷᱚᱨᱚᱢ ᱪᱮᱛᱟᱱ ᱛᱮ ᱪᱟᱨᱪᱟ᱾ ᱡᱟᱦᱟᱸ ᱫᱷᱚᱨᱚᱢ ᱫᱚ ᱪᱮᱫ ᱠᱟᱱᱟ? ᱫᱷᱚᱨᱚᱢ ᱫᱚ ᱚᱱᱟ ᱜᱮ ᱠᱟᱱᱟ ᱡᱟᱦᱟᱸ ᱨᱮ ᱫᱚᱦᱚ ᱧᱟᱢᱚᱜ ᱦᱚᱨ ᱢᱮᱱᱟᱜᱼᱟ᱾ ᱟᱨ ᱡᱟᱦᱟᱸᱭ ᱪᱟᱪᱟᱞ ᱠᱟᱱᱟ, ᱩᱱᱤ ᱜᱮ ᱦᱩᱭᱩᱜ ᱠᱟᱱᱟᱭ ᱫᱷᱚᱨᱢᱚ ᱫᱚ᱾ ᱟᱨ ᱚᱱᱟ ᱰᱟᱦᱟᱨ ᱜᱮ ᱦᱩᱭᱩᱜ ᱠᱟᱱᱟ ᱫᱷᱚᱨᱚᱢ ᱫᱚ᱾ ᱫᱚᱦᱚ ᱧᱟᱢᱚᱜ ᱦᱚᱨ ᱜᱮ ᱫᱷᱚᱨᱢᱚ, ᱫᱷᱚᱨᱚᱢ᱾ ᱟᱫᱚ ᱟᱵᱚ ᱫᱚ ᱪᱷᱟᱹᱴᱭᱟᱹᱨ ᱜᱮ ᱵᱟᱝ ᱛᱟᱦᱮᱸ ᱠᱟᱱᱟ, ᱡᱟᱦᱟᱸ ᱞᱮᱠᱟ ᱱᱩᱠᱤᱱ ᱠᱤᱱ ᱢᱮᱱ ᱠᱮᱜᱼᱟ᱾ ᱱᱚᱣᱟ ᱠᱟᱹᱦᱱᱤ ᱡᱚᱛᱚ ᱦᱚᱲ ᱜᱮᱵᱚᱱ ᱵᱟᱰᱟᱭᱟ᱾ ᱥᱟᱨ ᱡᱟᱦᱟᱸᱭ ᱡᱚᱢ ᱠᱮᱜᱼᱟ ᱫᱟᱨᱮ, ᱚᱱᱟ ᱜᱮ ᱥᱟᱨᱡᱚᱢ᱾ ᱮᱛᱚᱦᱚᱵ ᱵᱚᱸᱜᱟ ᱵᱩᱨᱩ ᱛᱟᱵᱚᱱ ᱟᱵᱚᱣᱟᱜ ᱢᱟᱜᱽ ᱢᱩᱞᱩᱜ ᱮᱱᱟᱭ ᱢᱚᱬᱮ ᱢᱟᱦᱟ ᱨᱮᱵᱚᱱ ᱵᱚᱸᱜᱟᱜ ᱠᱟᱱᱟ᱾ ᱚᱱᱟ ᱨᱮᱱᱟᱜ ᱦᱚᱸ ᱫᱟᱹᱭᱠᱟᱹ ᱢᱮᱱᱟᱜᱼᱟ, ᱡᱟᱦᱟᱸ 1977 ᱨᱮ ᱦᱟᱯᱲᱟᱢ ᱠᱚᱠᱚ ᱪᱷᱟᱹᱴᱭᱟᱹᱨ ᱞᱟᱜᱼᱟ, ᱪᱷᱩᱴᱤ ᱠᱚ ᱮᱢᱟᱱ ᱠᱚ ᱪᱮᱫ ᱞᱮᱠᱟ ᱵᱚᱱ ᱵᱚᱸᱜᱟ ᱵᱩᱨᱩᱜᱼᱟ᱾ ᱚᱱᱠᱟᱛᱮ ᱟᱨᱦᱚᱸ ᱥᱟᱶᱛᱟ ᱛᱟᱞᱟᱨᱮ ᱡᱟᱦᱟᱸ ᱦᱮᱡ ᱤᱫᱤᱭᱮᱱᱟ, ᱮᱴᱟᱜ ᱯᱟᱨᱟᱵᱽ ᱯᱩᱱᱟᱹᱭ ᱠᱚ ᱚᱠᱚᱭ ᱠᱚᱠᱚ ᱴᱷᱟᱹᱣᱠᱟᱹ ᱠᱮᱜᱼᱟ? ᱢᱟᱹᱡᱷᱤ ᱦᱟᱲᱟᱢ, ᱢᱟᱹᱡᱷᱤ ᱵᱩᱰᱷᱤ᱾ ᱚᱠᱚᱭ ᱠᱟᱱᱟ ᱠᱤᱱ? ᱢᱟᱨᱮ ᱢᱟᱹᱡᱷᱤ ᱦᱟᱲᱟᱢ, ᱢᱟᱨᱮ ᱢᱟᱹᱡᱷᱤ ᱵᱩᱰᱷᱤ ᱚᱠᱚᱭ ᱠᱟᱱᱟ ᱠᱤᱱ? ᱩᱱᱠᱤᱱ ᱦᱚᱸ ᱵᱚᱸᱜᱟ ᱛᱩᱞᱩᱡ ᱦᱚᱲ ᱠᱟᱱᱟ ᱠᱤᱱ᱾ ᱫᱷᱚᱨᱢᱚ ᱫᱚ ᱩᱱᱠᱤᱱ ᱜᱮᱠᱤᱱ ᱧᱮᱞ ᱞᱟᱫᱮᱭᱟ, ᱟᱨ ᱟᱵᱚ ᱫᱚ ᱵᱟᱵᱚ ᱧᱮᱞ ᱟᱠᱟᱫ ᱠᱚᱣᱟ᱾ ᱢᱮᱱᱠᱷᱟᱱ ᱩᱱᱤᱭᱟᱜ ᱫᱟᱲᱮ ᱫᱚᱵᱚᱱ ᱟᱹᱭᱠᱟᱹᱣ ᱫᱟᱲᱮᱭᱟᱜ ᱠᱟᱱᱟ᱾ ᱡᱮᱢᱚᱱ ᱦᱚᱭ ᱵᱟᱝ ᱧᱮᱞᱚᱜᱼᱟ, ᱢᱮᱱᱠᱷᱟᱱ ᱟᱹᱭᱠᱟᱹᱜᱼᱟ, ᱫᱷᱚᱨᱚᱢ ᱫᱟᱲᱮ ᱦᱚᱸ ᱚᱱᱠᱟ ᱜᱮ ᱟᱹᱭᱠᱟᱹᱜᱼᱟ᱾ ᱟᱨ ᱩᱱᱠᱤᱱ ᱜᱮ ᱡᱚᱛᱚ ᱯᱟᱨᱟᱵᱽ ᱯᱩᱱᱟᱹᱭ ᱠᱤᱱ ᱴᱷᱟᱹᱣᱠᱟᱹ ᱠᱮᱜᱼᱟ᱾ ᱵᱟᱦᱟ ᱢᱮᱱᱟᱜᱼᱟ, ᱥᱚᱨᱦᱟᱭ ᱢᱮᱱᱟᱜᱼᱟ᱾ ᱛᱚ ᱱᱚᱣᱟ ᱟᱵᱚ ᱵᱚᱱ ᱧᱟᱢᱟ ᱚᱠᱟᱨᱮ? ᱫᱚᱦᱚ ᱧᱟᱢᱚᱜ ᱦᱚᱨ ᱢᱮᱱᱟᱜᱼᱟ, ᱫᱷᱚᱨᱢᱚᱭ ᱩᱫᱩᱜ ᱟᱠᱟᱫ᱾ ᱚᱱᱟ ᱟᱵᱚ ᱥᱟᱨᱱᱟ ᱫᱷᱚᱨᱚᱢ, ᱡᱟᱦᱟᱸ ᱜᱨᱚᱱᱛᱷ ᱠᱚ ᱢᱮᱛᱟᱜ ᱠᱟᱱᱟ, ᱚᱠᱟ ᱞᱮᱠᱟᱛᱮ ᱵᱮᱥ ᱵᱚᱱ ᱛᱟᱦᱮᱱᱟ, ᱚᱱᱟ ᱦᱤᱛ ᱨᱮᱱᱟᱜ ᱡᱟᱦᱟᱸ ᱚᱞ ᱟᱠᱟᱱᱟ ᱦᱤᱛᱟᱹᱞ, ᱚᱱᱟ ᱜᱮ ᱦᱩᱭᱩᱜ ᱠᱟᱱᱟ ᱟᱵᱚᱣᱟᱜ ᱫᱷᱚᱨᱚᱢ ᱯᱚᱛᱚᱵ ᱫᱚ᱾ ᱟᱨ ᱡᱟᱦᱟᱸᱭ ᱚᱱᱟ ᱦᱟᱯᱲᱟᱢ ᱠᱚᱣᱟᱜ ᱠᱟᱛᱷᱟ ᱞᱟᱹᱭ ᱥᱟᱰᱮ ᱨᱮ ᱜᱩᱨᱩ ᱜᱚᱢᱠᱮᱭᱟᱜ ᱧᱮᱞ ᱵᱤᱱ, ᱡᱮ ᱤᱧ ᱡᱟᱦᱟᱸ ᱛᱤᱱᱟᱹᱜ ᱤᱧ ᱵᱟᱰᱟᱭᱟ ᱟᱨ ᱤᱧ ᱠᱷᱚᱱ ᱟᱨᱦᱚᱸ ᱡᱟᱦᱟᱸ ᱯᱩᱨᱩᱫᱷᱩᱞ ᱠᱚ ᱛᱟᱦᱮᱸ ᱠᱟᱱᱟ, ᱩᱱᱠᱩᱣᱟᱜ ᱢᱚᱪᱟ ᱠᱷᱚᱱ ᱟᱸᱡᱚᱢ ᱠᱟᱛᱮ ᱤᱧ ᱡᱚᱛᱚ ᱱᱚᱰᱮᱧ ᱜᱟᱵᱟᱱ ᱫᱚᱦᱚ ᱟᱠᱟᱫᱼᱟ᱾ ᱦᱤᱛᱟᱹᱞ ᱯᱚᱛᱚᱵ ᱫᱚ ᱟᱵᱚᱣᱟᱜ ᱫᱷᱚᱨᱚᱢ ᱯᱚᱛᱚᱵ ᱠᱟᱱᱟ᱾ ᱛᱚ ᱩᱱᱤ ᱱᱚᱣᱟ ᱦᱤᱛᱟᱹᱞ ᱯᱚᱛᱚᱵ ᱫᱚ ᱢᱩᱪᱟᱹᱫ ᱨᱮ, ᱚᱱᱟ ᱞᱟᱦᱟᱛᱮ ᱥᱤᱫᱩ ᱠᱟᱹᱱᱦᱩ ᱥᱟᱱᱛᱟᱲ ᱦᱩᱞ, ᱫᱟᱲᱮ ᱜᱮ ᱫᱷᱚᱱ, ᱠᱷᱮᱨᱣᱟᱲ ᱵᱤᱨ, ᱵᱤᱫᱩ ᱪᱟᱸᱫᱟᱱ, ᱟᱹᱰᱤᱜᱟᱱ ᱨᱚᱱᱚᱲ, ᱮᱞᱠᱷᱟ, ᱚᱞ ᱪᱮᱢᱮᱫ, ᱯᱟᱹᱨᱥᱤ ᱯᱚᱦᱟ, ᱯᱟᱹᱨᱥᱤ ᱚᱯᱟᱛ, ᱧᱮᱞ ᱡᱚᱝ ᱞᱟᱹᱜᱤᱫ, ᱚᱱᱠᱟ ᱟᱹᱰᱤᱜᱟᱱ ᱯᱚᱛᱚᱵ ᱠᱤᱱ ᱚᱞ ᱠᱮᱜᱼᱟ᱾ ᱢᱮᱱᱠᱷᱟᱱ ᱢᱩᱪᱟᱹᱫ ᱨᱮᱫᱚ ᱟᱹᱠᱤᱱ ᱫᱷᱚᱨᱚᱢ ᱪᱮᱛᱟᱱ ᱛᱮ ᱡᱟᱦᱟᱸ ᱦᱚᱨ ᱰᱟᱦᱟᱨ, ᱟᱨ ᱡᱚᱠᱷᱚᱱ ᱪᱟᱸᱫᱚ ᱦᱚᱸ ᱵᱟᱭ ᱡᱟᱱᱟᱢ ᱞᱮᱱᱟ, ᱩᱱ ᱡᱚᱠᱷᱟᱜ ᱠᱟᱛᱷᱟ ᱠᱷᱚᱱ ᱢᱮᱛᱟᱜᱼᱟ, ᱡᱟᱦᱟᱸ ᱜᱮᱞᱮᱠᱥᱤ ᱠᱚ ᱢᱮᱛᱟᱜ ᱠᱟᱱᱟ, ᱟᱵᱚ ᱥᱟᱱᱛᱟᱲ ᱛᱮᱫᱚ ᱚᱣᱟᱝ ᱵᱚᱱ ᱢᱮᱛᱟᱜ ᱠᱟᱱᱟ᱾ ᱱᱚᱣᱟ ᱢᱟᱵᱚᱱ ᱵᱟᱰᱟᱭ ᱜᱮᱭᱟ, ᱛᱚᱢ ᱠᱟᱛᱮ ᱫᱚ ᱟᱫᱚ ᱵᱟᱢ ᱛᱟᱦᱮᱸ ᱫᱟᱲᱮᱭᱟᱭᱟ, ᱛᱚᱢ ᱠᱷᱚᱱᱮᱢ ᱚᱝ ᱜᱚᱫ ᱮᱱ ᱟᱫᱚᱢ ᱞᱟᱲᱟᱣ ᱮᱱ᱾ ᱢᱟᱨᱟᱝ ᱵᱩᱨᱩ ᱠᱟᱛᱮ ᱢᱤᱫ ᱫᱚ ᱮᱛᱚᱢ ᱛᱮᱢ ᱚᱝ ᱮᱱ, ᱡᱟᱹᱦᱤᱨ ᱟᱸᱜᱮ ᱠᱟᱛᱮ ᱢᱤᱫ ᱫᱚ ᱠᱚᱧᱮ ᱛᱮᱢ ᱚᱝ ᱮᱱ᱾ ᱩᱱᱠᱤᱱᱟᱜ ᱚᱝ ᱛᱮᱜᱮ ᱚᱣᱟᱝ ᱥᱤᱨᱤᱡᱽ ᱮᱱᱟ, ᱮᱞᱟᱝ ᱫᱟᱲᱮ ᱫᱚ ᱥᱤᱧ ᱵᱚᱸᱜᱟ ᱨᱮ ᱪᱟᱞ ᱠᱟᱫᱟᱭ ᱟᱨ ᱛᱚᱣᱟ ᱫᱟᱲᱮ ᱫᱚ ᱫᱷᱟᱹᱨᱛᱤ ᱞᱮᱭᱟᱝ ᱨᱮ᱾ ᱚᱱᱟ ᱛᱚᱣᱟ ᱠᱷᱚᱱ ᱜᱮ ᱦᱚᱭ, ᱦᱟᱥᱟ, ᱫᱟᱜ, ᱫᱷᱤᱨᱤ, ᱟᱵᱚᱣᱟᱜ ᱡᱟᱦᱟᱸ ᱢᱮᱱᱟᱜᱼᱟ, ᱢᱟᱭᱛᱷᱳᱞᱚᱡᱤ ᱡᱟᱦᱟᱸ ᱠᱚ ᱢᱮᱛᱟᱜ ᱠᱟᱱᱟ, ᱥᱨᱤᱥᱴᱤ ᱨᱮᱱᱟᱜ, ᱚᱸᱰᱮ ᱠᱷᱚᱱ ᱦᱤᱛᱟᱹᱞ ᱨᱮ ᱱᱚᱣᱟ ᱚᱣᱟᱝ ᱜᱮᱞᱮᱠᱥᱤ ᱥᱨᱤᱥᱴᱤ ᱠᱷᱚᱱ, ᱥᱤᱨᱡᱚᱱ ᱠᱷᱚᱱ, ᱢᱟᱹᱱᱢᱤ ᱡᱟᱱᱟᱢ ᱠᱷᱚᱱ ᱜᱩᱡᱩᱜ ᱫᱷᱟᱹᱨᱤᱡᱟᱜ ᱡᱚᱛᱚ ᱛᱷᱟᱯ ᱡᱟᱹᱱᱤᱡ ᱛᱷᱟᱯ ᱢᱮᱱᱟᱜᱼᱟ᱾ ᱢᱮᱱᱠᱷᱟᱱ ᱚᱱᱟ ᱦᱤᱛᱟᱹᱞ ᱯᱚᱛᱚᱵ ᱫᱚ ᱟᱹᱣᱲᱤ ᱵᱟᱹᱣᱲᱤ ᱯᱟᱲᱦᱟᱣ ᱫᱚ ᱵᱟᱝ ᱵᱩᱜᱤᱭᱟ᱾ ᱛᱤ ᱡᱟᱸᱜᱟ ᱟᱹᱨᱩᱵ ᱯᱷᱩᱨᱪᱟᱹ ᱠᱟᱛᱮ, ᱫᱷᱚᱨᱢᱚ ᱩᱭᱦᱟᱹᱨ ᱠᱟᱛᱮ, ᱜᱩᱨᱩ ᱵᱟᱵᱟ ᱩᱭᱦᱟᱹᱨ ᱠᱟᱛᱮ, ᱡᱟᱦᱟᱸ ᱛᱤᱱᱟᱹᱜ ᱱᱤᱨᱚᱲ ᱯᱩᱸᱰ ᱞᱩᱜᱽᱲᱤ ᱵᱟᱸᱫᱮ ᱠᱟᱛᱮ, ᱟᱨᱟᱜ ᱯᱟᱹᱲᱞᱟᱹᱠ ᱠᱩᱲᱤ ᱥᱟᱹᱲᱤ ᱵᱟᱸᱫᱮ ᱠᱟᱛᱮ ᱯᱟᱲᱦᱟᱜ ᱯᱮ, ᱧᱮᱞ ᱯᱮ, ᱚᱱᱟ ᱨᱮᱱᱟᱜ ᱜᱩᱱ ᱯᱮ ᱧᱟᱢᱟ᱾ ᱟᱵᱚᱣᱟᱜ ᱫᱷᱚᱨᱚᱢ ᱨᱮ ᱱᱚᱣᱟ ᱦᱚᱸ ᱧᱮᱞᱮᱜᱼᱟ, ᱪᱟᱸᱫᱚ ᱟᱛᱟᱝ ᱫᱟᱨᱟᱢ ᱠᱟᱹᱢᱤ ᱢᱮᱱᱟᱜᱼᱟ ᱪᱮ ᱵᱟᱝ? ᱪᱟᱸᱫᱚᱭ ᱨᱟᱠᱟᱵ ᱢᱟᱲᱟᱝ ᱨᱮ ᱠᱩᱲᱤ ᱦᱚᱯᱚᱱ ᱜᱩᱞ ᱠᱚ ᱜᱩᱨᱤᱡᱟ, ᱮᱛᱚᱢ ᱠᱷᱚᱱ ᱠᱚᱧᱮ, ᱮᱱᱴᱤ ᱠᱞᱚᱠᱣᱟᱭᱤᱡ᱾ ᱡᱟᱦᱟᱸ ᱚᱲᱟᱜ ᱨᱮ ᱪᱟᱸᱫᱚ ᱟᱛᱟᱝ ᱫᱟᱨᱟᱢ ᱠᱟᱹᱢᱤ ᱢᱮᱱᱟᱜᱼᱟ, ᱚᱱᱟ ᱚᱲᱟᱜ ᱫᱚ ᱟᱹᱰᱤ ᱱᱟᱯᱟᱭ ᱥᱩᱞᱩᱠ ᱨᱮᱠᱚ ᱛᱟᱦᱮᱱᱟ ᱩᱱᱠᱩ ᱦᱚᱲ ᱦᱚᱸ, ᱟᱨ ᱥᱟᱹᱜᱩᱱᱚᱜ ᱟᱠᱚ᱾ ᱛᱚ ᱫᱷᱚᱨᱚᱢ ᱯᱩᱛᱷᱤ ᱛᱟᱵᱚ ᱫᱚ ᱟᱵᱚᱣᱟᱜ ᱦᱤᱛᱟᱹᱞ᱾ ᱱᱤᱛ ᱡᱟᱦᱟᱸ ᱥᱚᱢᱚᱥᱥᱟ ᱛᱟᱵᱚᱱ ᱟᱵᱚ ᱦᱮᱡ ᱟᱠᱟᱱᱟ, ᱚᱱᱟ 2021 ᱨᱮ ᱦᱚᱲ ᱞᱮᱠᱷᱟ ᱱᱟᱦᱟᱜ ᱢᱮᱱᱟᱜᱼᱟ, ᱟᱵᱚ ᱮᱴᱟᱜ ᱮᱴᱟᱜ ᱴᱚᱨᱚᱰᱟᱝ ᱨᱮᱠᱚ ᱥᱟᱢᱵᱟᱣᱮᱫ ᱵᱚᱱᱟ᱾ ᱟᱨ ᱱᱚᱣᱟ ᱦᱚᱸ ᱟᱹᱰᱤ ᱥᱟᱹᱨᱤ ᱠᱟᱛᱷᱟ ᱠᱟᱱᱟ, ᱡᱟᱹᱛᱤ ᱥᱟᱶᱛᱟ ᱫᱚᱨᱚᱫ ᱟᱡ ᱛᱮᱜᱮ ᱫᱚᱨᱚᱫ ᱜᱮ ᱟᱹᱪᱩ ᱠᱮᱫᱮᱭᱟ ᱜᱩᱨᱩ ᱜᱚᱢᱠᱮ ᱫᱚ, ᱫᱩᱞᱟᱹᱲ ᱜᱮ ᱟᱹᱪᱩ ᱠᱮᱫᱮᱭᱟ ᱜᱩᱨᱩ ᱜᱚᱢᱠᱮ ᱫᱚ᱾ ᱚᱱᱟ ᱛᱮᱜᱮ ᱤᱧ ᱦᱚᱧ ᱢᱮᱱᱟ ᱡᱮ ᱵᱟᱝᱟ, ᱟᱵᱚ ᱦᱚᱸ ᱡᱤᱣᱤ ᱡᱤᱵᱚᱱ ᱨᱮ, ᱡᱤᱣᱤ ᱪᱟᱞᱟᱜ ᱢᱟᱲᱟᱝ ᱨᱮ ᱡᱟᱦᱟᱱᱟᱜ ᱠᱟᱹᱢᱤ ᱦᱚᱴᱚ ᱠᱟᱜᱼᱟ ᱵᱚᱱ᱾ ᱪᱮᱫᱟᱜ? ᱞᱟᱠᱪᱟᱨ ᱥᱮᱨᱮᱧ ᱨᱮ ᱟᱸᱡᱚᱢ ᱟᱠᱟᱫ ᱜᱮᱭᱟ ᱵᱚ ᱡᱮ ᱡᱟᱹᱛᱤ ᱫᱷᱚᱨᱚᱢ ᱴᱚᱞᱚ ᱢᱚᱞᱚ ᱜᱩᱡᱩᱜ ᱞᱮᱠᱟ ᱧᱮᱞᱚᱜ, ᱪᱮᱛᱮ ᱛᱮᱵᱚᱱ ᱫᱚᱦᱚᱭ ᱵᱚᱭᱦᱟ ᱡᱤᱣᱤ ᱡᱟᱹᱛᱤ ᱫᱚ᱾ ᱡᱟᱹᱛᱤ ᱵᱚ ᱵᱮᱨᱮᱫᱟ, ᱫᱷᱚᱨᱚᱢ ᱵᱚᱱ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚ ᱫᱚᱦᱚᱭᱟ᱾ ᱢᱮᱱᱠᱷᱟᱱ ᱱᱤᱛᱚᱜ ᱟᱵᱚ ᱯᱟᱹᱨᱥᱤ, ᱪᱤᱠᱤ ᱡᱚᱛᱚ ᱦᱩᱭᱱᱟ, ᱚᱱᱟ ᱪᱤᱠᱤ ᱥᱟᱶᱛᱮ ᱱᱤᱛᱚᱜ ᱫᱷᱚᱨᱚᱢ ᱨᱮᱱᱟᱜ ᱯᱟᱹᱲᱤ ᱦᱮᱡ ᱮᱱᱟ᱾ ᱟᱨ ᱱᱚᱣᱟ ᱯᱟᱥᱱᱟᱣ ᱞᱟᱹᱜᱤᱫ ᱜᱩᱨᱩ ᱜᱚᱢᱠᱮ ᱛᱤᱠᱤᱱ ᱪᱮᱫ ᱠᱤᱱ ᱪᱮᱠᱟ ᱠᱮᱜᱼᱟ? 1964 ᱨᱮ ᱟᱨ ᱚᱱᱟ ᱢᱟᱲᱟᱝ ᱛᱟᱭᱚᱢ, ᱢᱟᱲᱟᱝ ᱛᱟᱭᱚᱢ ᱩᱲᱤᱥᱥᱟ ᱨᱮ ᱩᱱ ᱡᱚᱦᱚᱜ ᱫᱚ ᱵᱷᱮᱜᱟᱨ ᱵᱷᱮᱜᱟᱨ ᱨᱮᱡᱤᱥᱴᱨᱮᱥᱚᱱ ᱦᱩᱭᱩᱜ ᱛᱟᱦᱮᱸᱫ᱾ ᱩᱲᱤᱥᱥᱟ ᱨᱮ ᱵᱷᱮᱜᱟᱨ, ᱩᱱ ᱡᱚᱦᱚᱜ ᱫᱚ ᱵᱤᱦᱟᱨ ᱵᱷᱮᱜᱟᱨ ᱟᱨ ᱵᱟᱝᱜᱟᱞ ᱵᱷᱮᱜᱟᱨ, ᱯᱮ ᱡᱟᱭᱜᱟ ᱨᱮ ᱨᱮᱡᱤᱥᱴᱨᱮᱥᱚᱱ ᱦᱩᱭᱱᱟ ᱟᱨ ᱠᱚ ᱧᱩᱛᱩᱢ ᱠᱮᱜᱼᱟ ᱮᱥᱮᱠᱟ᱾ ᱱᱤᱛᱚᱜ ᱟᱯᱮ ᱠᱚ ᱥᱟᱶᱛᱮ ᱡᱩᱫᱤ ᱱᱟᱦᱟᱜ ᱱᱚᱣᱟ ᱵᱷᱤᱰᱤᱭᱳ ᱠᱚ ᱚᱠᱚᱭ ᱠᱚ ᱤᱭᱩᱴᱤᱭᱩᱵᱽ ᱠᱚᱨᱮ ᱠᱚ ᱧᱮᱞᱟ, ᱩᱱᱠᱩ ᱦᱚᱸ ᱵᱟᱰᱟᱭ ᱦᱚᱪᱚ ᱥᱟᱱᱟᱭᱤᱧ ᱠᱟᱱᱟ, ᱜᱩᱨᱩ ᱜᱚᱢᱠᱮ ᱮᱥᱮᱠᱟᱭ ᱵᱮᱨᱮᱫ ᱠᱮᱫ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱪᱮ ᱟᱹᱫᱤᱵᱟᱹᱥᱤ Social Education and Cultural Association ᱪᱮ? ᱢᱮᱱᱠᱷᱟᱱ ᱩᱱᱤ ᱦᱚᱸᱛᱚ ᱧᱩᱛᱩᱢ ᱫᱟᱲᱮᱭᱟᱜ ᱜᱮᱭᱟ ᱦᱩᱱᱟᱹᱝ ᱥᱟᱱᱛᱟᱞ ᱠᱚᱣᱟᱜ᱾ ᱵᱟᱝᱟ, ᱵᱟᱭ ᱧᱩᱛᱩᱢ ᱞᱟᱜᱼᱟ᱾ ᱪᱮᱫᱟᱜ? ᱡᱚᱠᱷᱚᱱ ᱪᱤᱠᱤ, ᱚᱱᱟ ᱫᱚ ᱜᱩᱨᱩ ᱜᱚᱢᱠᱮ ᱧᱩᱛᱩᱢᱟᱫ ᱛᱟᱦᱮᱱᱟ ᱢᱩᱱᱰᱟᱨᱤ ᱞᱤᱯᱤ᱾ ᱢᱩᱱᱰᱟᱨᱤ ᱞᱤᱯᱤ ᱧᱩᱛᱩᱢ ᱞᱟᱭ᱾ ᱡᱚᱭᱯᱟᱞ ᱥᱤᱝ ᱢᱩᱱᱰᱟ ᱡᱟᱦᱟᱸᱭ, ᱩᱱᱤ ᱴᱷᱮᱱᱮ ᱩᱫᱩᱜ ᱠᱮᱜᱼᱟ, ᱩᱱᱤ ᱠᱩᱥᱤᱭᱟᱫᱟᱭ᱾ ᱟᱨ ᱱᱚᱰᱮ ᱥᱩᱱᱟᱹᱨᱟᱢ ᱥᱚᱨᱮᱱ, ᱩᱱᱤ ᱨᱟᱡᱟ ᱚᱢᱚᱞ ᱨᱮ ᱮᱠᱡᱤᱵᱤᱥᱚᱱ ᱨᱮ ᱚᱞ ᱪᱤᱠᱤ ᱠᱤᱱ ᱥᱚᱫᱚᱨ ᱞᱟᱜᱼᱟ᱾ ᱨᱟᱡᱟ ᱦᱚᱦᱚᱣᱟᱫ ᱜᱩᱨᱩ ᱜᱚᱢᱠᱮ, ᱢᱮᱱᱟ, "ᱱᱚᱣᱟ ᱫᱚ ᱪᱮᱫ ᱮᱢ ᱚᱰᱚᱠ ᱟᱠᱟᱜᱼᱟ?" ᱛᱟᱭᱚᱢ ᱩᱱ ᱡᱚᱦᱚᱜ ᱮᱠᱥᱯᱞᱮᱱ ᱟᱫ ᱞᱮᱭᱟ, "ᱟᱯᱮᱭᱟᱜ ᱚᱞ ᱛᱮᱫᱚ ᱟᱞᱮᱭᱟᱜ ᱟᱲᱟᱝ ᱫᱚ ᱵᱟᱭ ᱛᱚᱞᱚᱜᱚᱜ ᱠᱟᱱᱟ᱾" ᱢᱟᱱᱮ ᱪᱮᱫ ᱞᱮᱠᱟᱨᱮ ᱵᱟᱭ ᱛᱚᱞᱚᱜᱚᱜᱼᱟ? ᱫᱟᱹᱞ ᱫᱟ ᱞᱮ ᱚᱞᱮᱜᱼᱟ᱾ ᱟᱫᱚ ᱚᱱᱠᱟ ᱟᱹᱰᱤᱜᱟᱱ ᱱᱚᱣᱟ ᱡᱤᱱᱤᱥ ᱠᱚᱫᱚ ᱟᱯᱮ ᱯᱮ ᱵᱟᱰᱟᱭ ᱜᱮᱭᱟ ᱛᱟᱵᱚ᱾ ᱛᱚ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱮᱨᱮᱫ ᱠᱮᱫ ᱫᱚᱭ, ᱟᱨ ᱚᱱᱟᱨᱮ ᱦᱚᱲᱮ ᱫᱚᱦᱚ ᱠᱮᱫ ᱠᱚᱣᱟ, ᱟᱨᱮ ᱢᱮᱛᱟᱫ ᱠᱚᱣᱟ, ᱥᱮᱪᱮᱫ ᱞᱟᱹᱜᱤᱫ ᱛᱮᱢᱟ ᱪᱤᱠᱤ ᱯᱟᱥᱱᱟᱣ ᱯᱮ, ᱟᱨ ᱥᱟᱶᱛᱟ ᱨᱮ ᱪᱮᱫ ᱞᱮᱠ ᱞᱟᱠᱪᱟᱨ ᱟᱹᱱ ᱟᱹᱨᱤ ᱢᱮᱱᱟᱜᱼᱟ, ᱚᱱᱟ ᱦᱚᱸ ᱪᱟᱨᱪᱟᱭ ᱯᱮ᱾ ᱩᱲᱤᱥᱥᱟ ᱨᱮᱫᱚ ᱟᱹᱰᱤ ᱱᱟᱯᱟᱭ ᱠᱚ ᱠᱟᱹᱢᱤ ᱠᱮᱜᱼᱟ, ᱡᱷᱟᱲᱠᱷᱚᱸᱰ ᱨᱮᱦᱚᱸ ᱟᱹᱰᱤ ᱱᱟᱯᱟᱭ ᱠᱚ ᱠᱟᱹᱢᱤ ᱠᱮᱜᱼᱟ, ᱟᱨ ᱵᱮᱝᱜᱚᱞ ᱨᱮᱦᱚᱸ ᱯᱟᱞᱮᱱᱚᱜ ᱟᱹᱰᱤ ᱱᱟᱯᱟᱭ ᱠᱚ ᱠᱟᱹᱢᱤ ᱠᱮᱜᱼᱟ᱾ ᱪᱮ ᱵᱟᱠᱚ ᱠᱟᱹᱢᱤ ᱟᱠᱟᱫ ᱵᱮᱝᱜᱚᱞ ᱨᱮᱱᱟᱜ ᱫᱚ ᱩᱱᱟᱹᱜ ᱫᱚ ᱤᱧᱟᱹᱜ ᱵᱟᱰᱟᱭ ᱵᱟᱹᱱᱩᱜᱼᱟ᱾ ᱜᱩᱨᱩ ᱜᱚᱢᱠᱮ ᱡᱟᱦᱟᱸᱭ ᱵᱚᱨᱟᱛ ᱟᱠᱟᱫ ᱠᱚᱣᱟ, ᱩᱱᱠᱩ ᱢᱟ ᱱᱟᱯᱟᱭ ᱜᱮᱠᱚ ᱠᱟᱹᱢᱤᱭᱮᱜᱼᱟ, ᱢᱮᱱᱠᱷᱟᱱ ᱡᱟᱦᱟᱸᱭ ᱵᱟᱭ ᱠᱟᱹᱢᱤᱭᱮᱜᱼᱟ, ᱮᱱ ᱨᱮᱦᱚᱸ ᱟᱢᱮ ᱴᱟᱠᱟᱣᱟᱱᱟ ᱡᱟᱜᱟ᱾ ᱮᱱᱠᱷᱟᱱ ᱤᱧ ᱫᱩᱧ ᱢᱮᱱᱟ, ᱤᱧᱤᱡ ᱜᱩᱛᱤ ᱠᱟᱱᱟ ᱟᱨ ᱦᱚᱲ ᱨᱤᱱ ᱢᱮᱨᱚᱢ ᱮ ᱜᱩᱯᱤ ᱠᱚᱣᱟ, ᱮᱱᱠᱷᱟᱱ ᱚᱱᱠᱟᱱ ᱜᱩᱛᱤ ᱢᱟ ᱫᱚᱦᱚ ᱫᱚᱨᱠᱟᱨ ᱵᱟᱝ ᱠᱟᱱᱟ᱾ ᱫᱚᱦᱚ ᱫᱚᱨᱠᱟᱨ? ᱵᱟᱝ ᱫᱚᱨᱠᱟᱨ᱾ ᱤᱧᱤᱡ ᱜᱩᱛᱤ ᱫᱚ ᱤᱧ ᱨᱤᱱ ᱢᱮᱨᱚᱢᱮ ᱜᱩᱯᱤ ᱠᱚᱣᱟ ᱪᱮ? ᱢᱮᱱᱠᱷᱟᱱ ᱚᱱᱠᱟ ᱦᱚᱧ ᱟᱸᱡᱚᱢᱮᱜᱼᱟ, ᱜᱚᱢᱠᱮ ᱠᱚ ᱱᱚᱝᱠᱟ ᱢᱮᱱᱟᱜ ᱠᱚᱣᱟ, ᱢᱟᱱᱮ ᱜᱩᱨᱩ ᱜᱚᱢᱠᱮ ᱡᱟᱦᱟᱸ ᱞᱟᱹᱞᱟᱹᱭᱮ ᱢᱮᱛᱟᱫ ᱠᱚ ᱛᱟᱦᱮᱱᱚᱜ, ᱚᱱᱟ ᱵᱟᱝ ᱞᱟᱹᱭ ᱠᱟᱛᱮ ᱮᱴᱟᱜᱟᱜ ᱠᱚ ᱞᱟᱹᱭ ᱵᱟᱲᱟᱭᱮᱜᱼᱟ᱾ ᱮᱱᱠᱷᱟᱱ ᱫᱚ ᱱᱚᱰᱮ ᱵᱩᱡᱷᱟᱹᱜ ᱠᱟᱱᱟ, ᱩᱱᱤ ᱫᱚ ᱚᱠᱟ ᱠᱷᱚᱱ ᱪᱚ ᱪᱮᱫ ᱪᱚᱭ ᱯᱟᱲᱟᱣᱮᱱ ᱛᱮ ᱩᱞᱴᱟᱹᱭ ᱯᱟᱲᱦᱟᱣᱮᱫ ᱠᱚᱣᱟ᱾ ᱟᱫᱚ ᱚᱱᱠᱟᱱ ᱜᱚᱢᱠᱮ ᱠᱚᱫᱚ ᱤᱧ ᱫᱚ ᱢᱮᱱ ᱥᱟᱱᱟᱭᱤᱧᱟ, ᱡᱩᱫᱤ ᱯᱮ ᱢᱮᱱᱟ ᱜᱩᱨᱩ ᱜᱚᱢᱠᱮ ᱫᱚ ᱵᱟᱭ ᱢᱮᱱ ᱟᱠᱟᱫᱼᱟ ᱥᱟᱨᱱᱟ ᱢᱮᱱᱛᱮ ᱫᱚ, ᱮᱱᱠᱷᱟᱱ ᱫᱚ ᱜᱩᱨᱩ ᱜᱚᱢᱠᱮᱭᱟᱜ ᱚᱯᱚᱢᱟᱱ ᱦᱩᱭᱩᱜ ᱠᱟᱱᱟ, ᱮᱱᱠᱷᱟᱱ ᱟᱯᱮ ᱞᱮ ᱢᱟᱱᱦᱟᱹᱱᱤ ᱯᱮᱭᱟ᱾ ᱚᱱᱟ ᱢᱟᱭᱟᱢ ᱨᱤᱱᱤᱡ ᱠᱟᱱ ᱜᱤᱭᱟᱹᱧ ᱤᱧ ᱦᱚᱸ᱾ ᱪᱮᱫᱟᱜ ᱮᱢ ᱢᱮᱱᱟ ᱟᱢ? ᱟᱵᱚ ᱛᱟᱞᱟᱨᱮ ᱪᱮᱫᱟᱜ ᱟᱢ ᱚᱱᱠᱟᱱ ᱠᱟᱛᱷᱟᱢ ᱢᱮᱱᱟ? ᱟᱢ ᱜᱮ ᱵᱟᱢ ᱵᱟᱲᱟᱭᱟ, ᱢᱟᱱᱮ ᱜᱩᱨᱩ ᱡᱩᱫᱤ ᱜᱚᱨᱩ ᱦᱚᱭ, ᱛᱟᱦᱞᱮ ᱥᱮᱠᱷᱟᱱᱮ ᱠᱤ ᱯᱚᱲᱟᱥᱩᱱᱟ ᱦᱚᱵᱮ? ᱠᱷᱟᱱ ᱰᱟᱹᱝᱨᱤ ᱠᱚᱠᱚ ᱢᱟᱥᱴᱚᱨ ᱟᱠᱟᱱᱟ ᱯᱟᱞᱮᱱᱚᱜ᱾ ᱱᱤᱛᱚᱜ ᱜᱮᱥᱮ ᱟᱵᱚ ᱵᱚᱱ ᱪᱟᱹᱠᱨᱤ ᱠᱟᱱᱛᱮ ᱱᱚᱣᱟ ᱮᱨᱤᱭᱟ ᱨᱮ ᱴᱷᱤᱠ ᱴᱷᱟᱠ ᱢᱮᱱᱟᱜ ᱵᱚᱱᱟ, ᱵᱟᱠᱷᱟᱱ ᱟᱵᱚᱣᱟᱜ ᱦᱚᱲᱢᱚ ᱨᱮᱫᱚ ᱡᱚᱛᱚ ᱪᱟᱹᱥᱤ ᱢᱟᱭᱟᱢ ᱠᱟᱱᱟ᱾ ᱵᱟᱰᱟᱭ ᱜᱮᱭᱟᱵᱚᱱ, ᱜᱩᱨᱩ ᱜᱚᱢᱠᱮ ᱫᱚ ᱦᱩᱲᱩᱭ ᱮᱨ ᱞᱟᱜᱼᱟ ᱵᱟᱹᱫᱽ ᱨᱮ, ᱟᱨ ᱵᱟᱝ ᱮᱨᱟᱜ ᱦᱚᱸ ᱚᱸᱰᱮ ᱫᱚ ᱚᱱᱟ ᱡᱷᱟᱲᱟ ᱫᱚ ᱚᱢᱚᱱᱚᱜ ᱜᱮᱭᱟ᱾ ᱛᱚ ᱟᱵᱚ ᱦᱚᱸ ᱤᱱᱟᱹᱜ ᱢᱟᱵᱚᱱ ᱵᱟᱰᱟᱭ ᱜᱮᱭᱟ, ᱡᱷᱟᱲᱟ ᱫᱚᱠᱚ ᱛᱩᱫ ᱜᱤᱰᱤ ᱠᱟᱜᱼᱟ᱾ ᱞᱟᱹᱠᱛᱤ ᱯᱟᱲᱟᱜ ᱠᱷᱟᱱ ᱫᱚ ᱚᱱᱠᱟᱱ ᱡᱷᱟᱲᱟ ᱠᱚᱫᱚ ᱵᱚᱱ ᱛᱩᱫ ᱠᱚᱣᱟ ᱱᱤᱛ ᱫᱚ᱾ ᱪᱮ ᱪᱮᱫ ᱞᱮᱠᱟ? ᱱᱚᱣᱟ ᱯᱤᱸᱰᱟᱹ ᱠᱷᱚᱱ ᱱᱚᱣᱟ ᱨᱚᱲ ᱥᱟᱱᱟᱧ ᱠᱟᱱᱟ ᱤᱧ ᱫᱚ, ᱡᱮ ᱟᱵᱚ ᱱᱤᱛᱚᱜ ᱦᱚᱲ ᱵᱚ ᱦᱤᱨᱠᱟᱹ ᱟᱠᱚ ᱠᱟᱱᱟ᱾ ᱦᱮᱴ, ᱥᱟᱨᱱᱟ ᱫᱚ ᱟᱞᱚᱯᱮ ᱢᱮᱱᱟ, ᱥᱟᱨᱱᱟ ᱫᱚ ᱢᱩᱸᱰᱟᱹ ᱠᱚᱣᱟᱜ ᱠᱟᱱᱟ, ᱥᱟᱨᱱᱟ ᱫᱚ ᱱᱟᱹᱠᱩᱣᱟᱜ ᱠᱟᱱᱟ, ᱱᱟᱹᱠᱩᱣᱟᱜ ᱠᱟᱱᱟ, ᱱᱟᱹᱠᱩᱣᱟᱜ ᱠᱟᱱᱟ᱾ ᱚᱱᱟ ᱨᱮᱱᱟᱜ ᱤᱛᱤᱦᱟᱥ ᱜᱮ ᱵᱟᱠᱚ ᱵᱟᱰᱟᱭᱟ᱾ ᱟᱨ ᱞᱟᱹᱭᱮᱫᱼᱟ ᱠᱚ ᱩᱞᱴᱟᱹ ᱥᱤᱫᱷᱟᱹ᱾ 1951 ᱥᱟᱞ ᱨᱮ ᱡᱚᱛᱚ ᱥᱚᱢᱟᱡᱽ ᱨᱮᱱ ᱦᱚᱲ ᱠᱚ ᱦᱮᱡ ᱞᱮᱱᱟ᱾ ᱫᱷᱚᱨᱢᱚ ᱢᱟ ᱦᱚᱲ ᱢᱟᱭ ᱞᱟᱹᱭᱟᱫ ᱵᱚᱱᱟ᱾ ᱟᱢ ᱟᱢ ᱛᱮᱢ ᱞᱟᱹᱭᱚᱜ ᱠᱟᱱᱟ, "ᱤᱧ ᱫᱚ ᱠᱷᱮᱨᱣᱟᱲ, ᱤᱧ ᱫᱚ ᱦᱟᱺᱰᱤ, ᱤᱧ ᱫᱚ ᱵᱩᱞ ᱫᱷᱚᱨᱚᱢ᱾" ᱵᱩᱞᱮᱢ ᱧᱮᱞ ᱟᱠᱟᱫ ᱠᱷᱟᱱ ᱱᱩᱭ ᱫᱚ ᱯᱟᱞᱮ ᱵᱩᱞ ᱫᱷᱚᱨᱚᱢ ᱵᱟᱞᱟ ᱠᱟᱱᱟᱭ᱾ ᱦᱚᱨ ᱫᱚᱭ ᱧᱟᱢ ᱟᱠᱟᱫ ᱫᱚ ᱦᱟᱺᱰᱤ ᱴᱩᱠᱩᱡ ᱮ ᱪᱮ, ᱮᱱᱠᱷᱟᱱᱮ ᱛᱟᱲᱟᱢᱮᱜᱼᱟ ᱩᱱᱤ ᱚᱱᱠᱟ ᱜᱮ ᱡᱮ ᱡᱟᱦᱟᱨ ᱵᱚᱱ ᱞᱟᱹᱭᱮᱱᱟ᱾ ᱟᱫᱚ 1951 ᱨᱮ ᱡᱚᱭᱯᱟᱞ ᱥᱤᱝ ᱢᱩᱱᱰᱟ, ᱢᱩᱸᱰᱟᱹ ᱥᱚᱢᱟᱡᱽ ᱟᱨ ᱟᱡ ᱥᱟᱶᱛᱮᱱ ᱠᱚ ᱟᱹᱰᱤ ᱜᱟᱱ ᱠᱚ ᱛᱟᱦᱮᱸ ᱠᱟᱱᱟ᱾ ᱞᱟᱠᱚ ᱵᱚᱫᱽᱨᱟ ᱟᱡ ᱥᱟᱶᱛᱮ ᱟᱹᱰᱤ ᱜᱟᱱ ᱠᱚ ᱛᱟᱦᱮᱸ ᱠᱟᱱᱟ᱾ ᱟᱨ ᱯᱨᱚᱦᱞᱟᱫ ᱛᱤᱨᱠᱤ ᱩᱨᱟᱹᱝ ᱥᱚᱢᱟᱡᱽ ᱠᱷᱚᱱ ᱟᱡ ᱥᱟᱶᱛᱮ ᱟᱨᱦᱚᱸ ᱟᱹᱰᱤ ᱜᱟᱱ ᱠᱚ ᱛᱟᱦᱮᱸ ᱠᱟᱱᱟ᱾ ᱟᱨ ᱟᱵᱚ ᱥᱟᱱᱛᱟᱲ ᱢᱟᱵᱚ ᱛᱟᱦᱮᱸ ᱠᱟᱱ ᱜᱮᱭᱟ᱾ ᱱᱚᱜ ᱱᱚᱣᱟ ᱦᱤᱴᱟᱹᱝ ᱡᱟᱲᱟᱝ ᱦᱤᱨᱤᱡ ᱯᱟᱹᱥᱤᱨ ᱧᱮᱞᱛᱮ ᱫᱚ ᱡᱟᱭᱯᱟᱞ ᱥᱤᱝ ᱢᱩᱱᱰᱟᱭ ᱦᱚᱦᱚ ᱠᱮᱜᱼᱟ, ᱮᱭᱟ, ᱮᱱᱮᱡ ᱛᱮ, ᱥᱮᱨᱮᱧ ᱛᱮ, ᱵᱚᱸᱜᱟ ᱵᱩᱨᱩ ᱛᱮ, ᱠᱟᱛᱷᱟ ᱛᱮ ᱩᱱᱤ ᱴᱷᱮᱱ ᱥᱩᱨ ᱨᱮᱢ ᱛᱟᱦᱮᱸ ᱠᱚᱜ ᱠᱷᱟᱱ ᱟᱹᱰᱤ ᱮᱱᱟᱨᱡᱤ ᱜᱮ ᱵᱩᱡᱷᱟᱹᱜᱼᱟ᱾ ᱜᱩᱨᱩ ᱜᱚᱢᱠᱮ ᱵᱚ ᱦᱚᱦᱚᱣᱟᱭᱟ, ᱜᱩᱨᱩ ᱫᱮᱭᱟ ᱵᱟᱝᱟ, ᱜᱩᱨᱩ ᱠᱚᱭᱤᱡ ᱜᱚᱢᱠᱮ ᱠᱟᱱᱟᱭ, ᱢᱟᱨᱟᱝ ᱵᱩᱨᱩ ᱞᱮᱠᱟᱱᱤᱡ ᱠᱟᱱᱟᱭ, ᱩᱱᱤ ᱵᱚᱱ ᱦᱚᱦᱚᱣᱟᱭᱟ᱾ ᱟᱫᱚ ᱚᱸᱰᱮ ᱜᱩᱨᱩ ᱜᱚᱢᱠᱮ ᱠᱚ ᱠᱩᱞᱤ ᱠᱮᱫᱮᱭᱟ, ᱢᱟᱥᱮ, ᱟᱹᱫᱤᱵᱟᱹᱥᱤᱭᱟᱜ ᱫᱷᱚᱨᱚᱢ ᱫᱚ ᱪᱮᱫ ᱦᱩᱭᱩᱜ ᱫᱚᱨᱠᱟᱨ? ᱟᱫᱚ ᱜᱩᱨᱩ ᱜᱚᱢᱠᱮ ᱢᱤᱫ ᱜᱷᱟᱹᱲᱤᱡ ᱛᱷᱤᱨ ᱛᱷᱟᱨ ᱛᱟᱦᱮᱸ ᱠᱟᱛᱮ, ᱵᱟᱝ ᱫᱚ ᱟᱡ ᱴᱷᱮᱱ ᱫᱚ ᱚᱱᱠᱟᱱ ᱣᱟᱭᱟᱨᱞᱮᱥ ᱛᱟᱦᱮᱸ ᱠᱟᱱᱟ, ᱢᱟᱱᱮ ᱧᱮᱞ ᱫᱚ ᱵᱟᱭ ᱧᱮᱞᱚᱜ ᱛᱟᱦᱮᱸᱫ, ᱣᱟᱭᱟᱨᱞᱮᱥ ᱦᱚᱸ ᱵᱟᱭ ᱧᱮᱞᱚᱜᱼᱟ, ᱟᱨ ᱣᱟᱭᱟᱨᱞᱮᱥ ᱨᱮᱱᱟᱜ ᱚᱠᱟ ᱥᱮᱫ ᱛᱮ ᱠᱟᱛᱷᱟᱭ ᱫᱟᱹᱲᱮᱜᱼᱟ, ᱚᱱᱟ ᱢᱟ ᱵᱟᱵᱚᱱ ᱧᱮᱞ ᱧᱟᱢᱮᱫ ᱜᱮᱭᱟ᱾ ᱟᱫᱚ ᱠᱤᱪᱷᱩ ᱜᱷᱟᱹᱲᱤᱡ ᱛᱟᱭᱱᱚᱢᱮ ᱢᱮᱱ ᱠᱮᱜᱼᱟ, ᱟᱵᱚ ᱟᱹᱫᱤᱵᱟᱹᱥᱤ ᱠᱚᱣᱟᱜ ᱫᱷᱚᱨᱚᱢ ᱫᱚ ᱥᱟᱨᱱᱟ ᱧᱩᱛᱩᱢ ᱜᱮ ᱱᱟᱯᱟᱭᱟ, ᱥᱟᱨᱱᱟ ᱠᱟᱱᱟ ᱵᱚᱱ᱾ ᱟᱫᱚ ᱱᱚᱰᱮ ᱡᱩᱢᱤᱫ ᱨᱮ ᱵᱷᱮᱯᱮᱜᱮᱫ ᱚᱠᱚᱭ ᱠᱚ ᱟᱹᱜᱩᱭᱮᱜᱼᱟ, ᱩᱱᱠᱩ ᱠᱚᱫᱚ ᱯᱟᱞᱮᱫ ᱵᱟᱠᱚ ᱵᱟᱲᱟᱭᱟ᱾ ᱱᱚᱰᱮ ᱫᱚ ᱵᱟᱝᱜᱟᱞᱤ ᱦᱚᱸ ᱢᱮᱱᱟᱜ ᱠᱚᱣᱟ, ᱩᱲᱤᱭᱟᱹ ᱦᱚᱸ ᱢᱮᱱᱟᱜ ᱠᱚᱣᱟ, ᱩᱲᱤᱥᱥᱟ ᱨᱮ ᱩᱲᱤᱭᱟᱹ, ᱵᱮᱝᱜᱚᱞ ᱨᱮ ᱵᱟᱝᱜᱟᱞᱤ, ᱟᱱᱫᱷᱨᱟ ᱨᱮ ᱛᱮᱞᱮᱝᱜᱤ, ᱠᱟᱱᱱᱟᱰᱤᱭᱟᱱ ᱢᱮᱱᱟᱜ ᱠᱚᱣᱟ᱾ ᱵᱷᱮᱜᱟᱨ ᱵᱷᱮᱜᱟᱨ ᱜᱮᱭᱟ ᱛᱟᱠᱚ ᱨᱟᱭᱨᱤᱛ᱾ ᱚᱠᱚᱭ ᱠᱟᱞᱤ ᱵᱚᱸᱜᱟᱭ ᱠᱷᱟᱱ ᱫᱚ ᱟᱠᱚᱣᱟᱜ, ᱚᱠᱚᱭ ᱫᱩᱨᱜᱟᱭ ᱵᱚᱸᱜᱟᱭᱟ, ᱚᱠᱚᱭ ᱫᱚ ᱚᱱᱮ ᱦᱟᱹᱛᱤ ᱵᱚᱦᱚᱜ ᱮ ᱵᱚᱸᱜᱟᱭᱟ, ᱟᱨ ᱚᱠᱚᱭ ᱫᱚ ᱟᱨᱦᱚᱸ ᱮᱴᱟᱜᱟᱜ, ᱟᱨᱦᱚᱸ ᱵᱟᱯᱮ ᱵᱟᱲᱟᱭ ᱟᱠᱟᱫᱼᱟ, ᱛᱮᱞᱮᱝᱜᱤ ᱠᱚᱫᱚ ᱟᱭᱟᱯᱯᱟ ᱠᱚ ᱵᱚᱸᱜᱟᱭᱟ᱾ ᱟᱭᱟᱯᱯᱟ ᱫᱚ ᱚᱠᱚᱭ ᱠᱟᱱᱟᱭ? ᱵᱟᱝᱟ, ᱵᱤᱥᱱᱩ ᱟᱨ ᱥᱤᱵᱤᱡ ᱦᱚᱯᱚᱱ ᱠᱟᱱᱟᱭ᱾ ᱚᱱᱟ ᱢᱤᱫᱴᱤᱡ ᱠᱟᱹᱦᱱᱤ ᱛᱟᱠᱚ ᱢᱮᱱᱟᱜᱼᱟ, ᱤᱧ ᱦᱚᱸ ᱵᱟᱹᱧ ᱵᱟᱲᱟᱭ ᱛᱟᱦᱮᱸᱫ᱾ ᱮᱱᱛᱮ ᱨᱮᱦᱚᱸ ᱜᱮ ᱟᱠᱚ ᱠᱚ ᱱᱮᱭᱟᱣᱜ ᱠᱟᱱᱛᱮ, ᱦᱮᱴ, ᱛᱮᱞᱮᱝᱜᱤ ᱫᱚ ᱦᱤᱱᱫᱩ ᱫᱚᱠᱚ ᱵᱟᱝ ᱠᱟᱱᱟ᱾ ᱱᱚᱰᱮ ᱫᱚ ᱟᱵᱚ ᱡᱩᱢᱤᱫᱚᱜ ᱦᱩᱭᱩᱜᱼᱟ᱾ ᱯᱟᱹᱨᱥᱤ ᱦᱚᱸ ᱮᱠᱞᱟ ᱛᱮᱫᱚ ᱵᱟᱭ ᱡᱤᱛᱠᱟᱹᱨ ᱟᱠᱟᱱᱟ᱾ 22 ᱰᱤᱥᱮᱢᱵᱚᱨ ᱱᱮ ᱪᱟᱞᱟᱣᱮᱱᱟ, ᱡᱚᱛᱚ ᱦᱚᱲ ᱵᱚᱱ ᱪᱷᱩᱴᱟᱹᱣ ᱟᱠᱟᱱᱟ᱾ ᱱᱩᱭ ᱱᱚᱨᱮᱥ ᱫᱟ ᱦᱚᱸᱭ ᱪᱷᱩᱴᱟᱹᱣ ᱢᱮᱱᱟᱜᱼᱟ, ᱯᱨᱤᱛᱷᱤᱵᱤᱱᱟᱛᱷ ᱢᱟᱹᱡᱷᱤ ᱟᱥᱟᱢ ᱨᱤᱱᱤᱡ, ᱩᱱᱤᱭᱟᱜ ᱪᱷᱩᱴᱟᱹᱣ ᱢᱮᱱᱟᱜᱼᱟ᱾ ᱤᱧ ᱵᱟᱵᱟ ᱦᱚᱸ ᱪᱷᱩᱴᱟᱹᱣ ᱛᱟᱦᱮᱸ ᱠᱟᱱᱟ ᱡᱚᱠᱷᱚᱱ ᱟᱡ ᱮᱢᱯᱤ ᱛᱟᱦᱮᱸ ᱠᱟᱱᱟᱭ, ᱨᱟᱡᱽᱡᱚ ᱥᱚᱵᱷᱟ ᱟᱨ ᱞᱳᱠ ᱥᱚᱵᱷᱟ ᱥᱮᱫ ᱠᱷᱚᱱ 17ᱴᱤ ᱮᱢᱯᱤ ᱠᱚ ᱮᱢ ᱞᱟᱜᱼᱟ᱾ ᱱᱩᱠᱩ ᱠᱚ ᱟᱱᱫᱳᱞᱚᱱ ᱞᱟᱜᱼᱟ᱾ ᱩᱱ ᱡᱚᱦᱚᱜ ᱫᱚ ᱱᱩᱠᱤᱱ ᱫᱚ ᱟᱹᱰᱤ ᱠᱮᱴᱮᱡ ᱠᱚᱲᱟ ᱮᱠᱫᱚᱢ ᱠᱤᱱ ᱛᱟᱦᱮᱸ ᱠᱟᱱᱟ᱾ ᱟᱨ ᱱᱚᱰᱮ ᱡᱚᱠᱷᱚᱱ ᱧᱟᱢ ᱜᱚᱫ ᱮᱱᱟ, ᱤᱧ ᱜᱮ ᱡᱤᱛᱠᱟᱹᱨᱤᱭᱟᱹ, ᱚᱠᱚᱭ ᱠᱚᱠᱞᱚᱭᱟ? ᱮᱠᱞᱟ ᱛᱮ ᱫᱩᱞᱠᱤ ᱞᱮᱣᱰᱷᱟ ᱠᱮᱜᱼᱟᱭ᱾ ᱡᱚᱛᱚ ᱦᱚᱲᱟᱜ ᱫᱟᱲᱮ ᱛᱮᱜᱮ ᱦᱩᱭ ᱟᱠᱟᱱᱟ, ᱮᱠᱞᱟ ᱛᱮᱫᱚ ᱟᱞᱚ ᱠᱚ ᱞᱟᱹᱭᱩᱜ ᱢᱟ᱾ ᱚᱱᱟ ᱛᱮᱜᱮ ᱠᱚ ᱢᱮᱱᱟ, ᱡᱩᱢᱤᱫ ᱫᱟᱲᱮ ᱵᱤᱸᱰᱟᱹ ᱠᱟᱴ, ᱨᱟᱹᱯᱩᱫ ᱨᱮᱫᱚᱢ ᱟᱹᱰᱤ ᱟᱸᱴ, ᱮᱠᱞᱟ ᱫᱟᱲᱮ ᱯᱚᱫᱜᱟ ᱠᱟᱴ, ᱨᱟᱹᱯᱩᱫ ᱨᱮᱫᱚᱢ ᱨᱟᱴ ᱨᱟᱴ᱾ ᱚᱱᱟᱛᱮ ᱥᱟᱱᱛᱟᱲ, ᱞᱟᱲᱠᱟ, ᱢᱟᱦᱞᱮ, ᱢᱩᱸᱰᱟᱹ, ᱵᱤᱨᱦᱚᱲ, ᱠᱷᱟᱲᱭᱟ, ᱜᱚᱸᱰ, ᱩᱨᱟᱹᱝ, ᱡᱟᱦᱟᱸ ᱛᱤᱱᱟᱹᱜ ᱜᱮ ᱢᱮᱱᱟᱜ ᱠᱚ, ᱡᱷᱟᱲᱠᱷᱚᱸᱰ ᱨᱮ 32ᱴᱤ ᱢᱮᱱᱟᱜ ᱠᱚᱣᱟ, ᱩᱲᱤᱥᱥᱟ ᱨᱮ 62 ᱟᱹᱫᱤᱵᱟᱹᱥᱤ ᱠᱚ ᱛᱟᱦᱮᱸ ᱠᱟᱱᱟ, ᱱᱤᱛᱚᱜ ᱠᱚ 64 ᱮᱱᱟ᱾ ᱡᱮᱢᱚᱱ ᱟᱯᱮ ᱦᱚᱸ ᱩᱲᱤᱥᱥᱟ ᱨᱮᱱ ᱦᱚᱲ ᱠᱟᱱᱟ ᱯᱮ ᱢᱮᱠᱥᱤᱢᱟᱢ, ᱡᱟᱦᱟᱸ ᱞᱮᱠᱟ ᱱᱩᱠᱤᱱ ᱵᱟᱵᱟ ᱛᱟᱹᱠᱤᱱ ᱠᱤᱱ ᱞᱟᱹᱭ ᱠᱮᱜᱼᱟ᱾ ᱱᱤᱛᱚᱜ ᱫᱚ ᱵᱮᱝᱜᱚᱞ ᱨᱮ ᱢᱮᱱᱟᱜ ᱯᱮᱭᱟ, ᱱᱚᱛᱮ ᱯᱮ ᱢᱟᱭᱜᱨᱮᱴ ᱟᱠᱟᱱᱟ᱾ ᱞᱟᱡ ᱡᱟᱞᱟ ᱫᱚ ᱱᱚᱝᱠᱟᱱᱟᱜ ᱠᱟᱱᱟ, ᱢᱤᱫᱴᱤᱡ ᱠᱷᱚᱱ ᱟᱨ ᱢᱤᱫᱴᱤᱡ ᱡᱟᱭᱜᱟᱢ ᱥᱮᱱᱚᱜ ᱜᱮᱭᱟ᱾ ᱚᱱᱟ ᱢᱮᱱᱛᱮ ᱪᱮᱫ ᱫᱷᱚᱨᱚᱢᱮᱢ ᱵᱚᱫᱚᱞᱟ? ᱩᱦᱩᱸ, ᱛᱤᱥ ᱦᱚᱸ ᱵᱟᱝᱟ᱾ ᱱᱤᱛ ᱫᱚ ᱟᱵᱚ ᱵᱚᱱ ᱪᱟᱞᱟᱜ ᱠᱟᱱᱟ, ᱟᱨ ᱪᱟᱞᱟᱠᱚᱜ ᱫᱚᱨᱠᱟᱨ᱾ ᱪᱮᱫᱟᱜ ᱵᱟᱵᱚᱱ ᱪᱟᱞᱟᱠᱚᱜᱼᱟ? ᱥᱟᱢᱵᱤᱫᱷᱟᱱᱤᱠ ᱚᱫᱷᱤᱠᱟᱨ ᱢᱮᱱᱟᱜᱼᱟ᱾ ᱫᱟᱫᱟ ᱛᱟᱹᱠᱤᱱ ᱤᱧ ᱢᱮᱛᱟ ᱠᱤᱱᱟ, ᱴᱷᱟᱹᱣᱠᱟᱹ ᱥᱟᱺᱦᱤᱡ ᱱᱟᱦᱟᱜ ᱟᱹᱞᱤᱧ ᱛᱟᱭᱱᱚᱢ ᱠᱤᱱ ᱞᱟᱹᱭ ᱟᱵᱚᱱᱟ᱾ ᱟᱫᱚ ᱱᱤᱛᱚᱜ ᱫᱚ ᱟᱯᱮᱭᱟᱜ ᱠᱟᱛᱷᱟ ᱛᱮᱫᱚ ᱠᱟᱹᱴᱩᱵ ᱪᱚᱯᱚᱡ ᱛᱮᱫᱚ ᱦᱟᱸᱜ ᱵᱟᱭ ᱵᱤᱵᱤᱭᱟ᱾ ᱥᱟᱹᱨᱤ ᱠᱟᱛᱷᱟ ᱠᱟᱱᱟ᱾ ᱟᱞᱮ ᱟᱞᱮᱭᱟᱜ ᱦᱚᱠ ᱟᱹᱫᱟᱹᱭ ᱞᱮ ᱵᱟᱰᱟᱭᱟ᱾ ᱟᱨ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱥᱟᱨᱱᱟ ᱫᱷᱚᱨᱚᱢ ᱦᱤᱛ ᱞᱟᱹᱭ, ᱢᱟᱨᱟᱝ ᱵᱩᱨᱩ ᱦᱤᱨᱞᱟᱹ, ᱜᱩᱨᱩ ᱜᱚᱢᱠᱮ ᱢᱟᱲᱟᱝ ᱠᱷᱚᱱ ᱜᱮ ᱟᱵᱚ ᱪᱮᱸᱜᱷᱟ ᱞᱟᱹᱜᱤᱫ ᱮ ᱪᱷᱩᱴᱟᱹᱣ ᱞᱮᱱ ᱜᱮᱭᱟ᱾ ᱟᱫᱚ ᱡᱚᱛᱚ ᱜᱩᱛᱤ ᱫᱚ ᱥᱚᱢᱟᱱ ᱵᱟᱠᱚ ᱠᱟᱹᱢᱤᱭᱟ᱾ ᱩᱲᱤᱥᱥᱟ ᱨᱮᱱ ᱴᱷᱤᱠ ᱠᱚ ᱠᱟᱹᱢᱤ ᱠᱮᱜᱼᱟ, ᱡᱷᱟᱲᱠᱷᱚᱸᱰ ᱨᱮᱱ ᱴᱷᱤᱠ ᱠᱚ ᱠᱟᱹᱢᱤ ᱠᱮᱜᱼᱟ, ᱟᱨ ᱱᱚᱰᱮᱱᱤᱡ ᱫᱚ ᱪᱮᱫ ᱞᱮᱠᱟ ᱠᱚ ᱠᱟᱹᱢᱤᱭᱟ, ᱡᱚᱛᱚ ᱫᱚ ᱵᱟᱠᱚ ᱚᱱᱠᱟᱱᱟ᱾ ᱟᱫᱚ ᱤᱧ ᱫᱩᱧ ᱢᱮᱱᱟ, ᱚᱱᱠᱟᱱ ᱚᱪᱚᱲ ᱰᱟᱹᱝᱨᱤ ᱠᱷᱚᱱ ᱫᱚ ᱮᱠᱷᱮᱱ ᱜᱚᱲᱟ ᱜᱮ ᱱᱟᱯᱟᱭᱟ᱾ ᱪᱮ ᱪᱮᱫ ᱞᱮᱠᱟ? ᱟᱨ ᱵᱟᱠᱷᱟᱱ ᱚᱱᱟ ᱡᱷᱟᱲᱟ ᱞᱮᱠᱟ ᱚᱨ ᱛᱩᱫ ᱦᱩᱭᱩᱜᱼᱟ᱾ ᱟᱫᱚ ᱵᱚᱭᱦᱟ ᱠᱚ, ᱢᱤᱥᱤ ᱠᱚ, ᱟᱭᱳ ᱠᱚ, ᱵᱟᱵᱟ ᱠᱚ, ᱫᱷᱚᱨᱚᱢ ᱨᱮᱱᱟᱜ ᱪᱟᱨᱪᱟ ᱫᱚ ᱫᱚᱦᱚᱭ ᱯᱮ᱾ ᱟᱨ ᱡᱩᱫᱤ ᱯᱮ ᱫᱟᱲᱮᱭᱟᱜᱼᱟ, ᱱᱚᱰᱮᱱᱤᱡ ᱢᱟᱹᱡᱷᱤ ᱵᱟᱵᱟ ᱴᱷᱮᱱᱤᱧ ᱱᱮᱦᱚᱨᱚᱜᱼᱟ, ᱢᱩᱞᱩᱜ ᱢᱚᱬᱮ ᱢᱟᱦᱟ ᱟᱨ ᱠᱩᱱᱟᱹᱢᱤ ᱨᱮᱫᱚ ᱜᱚᱥᱟᱬᱮ ᱛᱟᱯᱮ ᱢᱮᱱᱟᱜ ᱠᱷᱟᱱ ᱫᱚ, ᱡᱚᱛᱚ ᱦᱚᱲ ᱱᱟᱭᱠᱮ ᱮᱨᱟ ᱜᱮᱡ ᱜᱩᱨᱤᱡ ᱠᱟᱛᱮ ᱦᱤᱛᱟᱹᱞ ᱡᱩᱫᱤ ᱯᱮ ᱱᱮᱦᱚᱨ ᱫᱟᱲᱮᱭᱟᱜᱼᱟ, ᱦᱤᱛᱟᱹᱞ ᱡᱩᱫᱤ ᱥᱮᱛᱟᱜ ᱟᱹᱭᱩᱵ ᱯᱮ ᱠᱟᱹᱨ ᱫᱟᱲᱮᱭᱟᱜᱼᱟ, ᱟᱨᱦᱚᱸ ᱯᱮ ᱞᱟᱥᱮᱨᱚᱜᱼᱟ᱾ ᱠᱟᱹᱴᱤᱡ ᱟᱫᱚ ᱞᱟᱥᱮᱨᱚᱜ ᱞᱟᱹᱜᱤᱫ ᱟᱯᱮ ᱛᱮ ᱩᱨᱩᱫᱚᱜ ᱦᱩᱭᱩᱜᱼᱟ, ᱱᱮᱦᱚᱨᱚᱜ ᱦᱩᱭᱩᱜᱼᱟ᱾ ᱟᱫᱚ ᱢᱟ, ᱢᱤᱱᱤᱥᱴᱟᱨᱟᱜ ᱯᱨᱳᱜᱨᱟᱢ ᱦᱚᱸ ᱢᱮᱱᱟᱜᱼᱟ, ᱱᱚᱣᱟ ᱫᱚ ᱞᱟᱹᱭ ᱯᱮ᱾ ᱡᱟᱦᱟᱸᱭ ᱜᱩᱨᱩᱣᱟᱜ ᱠᱟᱛᱷᱟ ᱵᱟᱭ ᱟᱸᱡᱚᱢᱮᱜᱼᱟ, ᱩᱱᱠᱩ ᱠᱚᱫᱚ ᱱᱤᱱᱟᱹᱜ ᱜᱮ ᱵᱟᱹᱠ, ᱵᱟᱹᱲᱤᱡ ᱠᱟᱹᱢᱤ ᱨᱮᱱᱟᱜ ᱠᱩᱲᱟᱹᱭ ᱫᱚ ᱵᱟᱹᱠ ᱠᱚ ᱢᱮᱛᱟᱜᱼᱟ᱾ ᱧᱟᱢ ᱜᱮᱭᱟ ᱠᱚ᱾ ᱜᱩᱨᱩ ᱜᱚᱢᱠᱮᱭᱟᱜ ᱢᱤᱫᱴᱤᱡ ᱥᱮᱨᱮᱧ ᱫᱚ ᱯᱟᱞᱮᱫ ᱯᱮ ᱟᱸᱡᱚᱢ ᱵᱟᱲᱟ ᱟᱠᱟᱫ ᱜᱮᱭᱟ, ᱚᱱᱟ ᱫᱚ ᱪᱷᱟᱯᱟ ᱫᱚᱭ ᱢᱟᱱᱟ ᱟᱠᱟᱫᱼᱟ᱾ ᱯᱮᱭᱟ ᱥᱮᱨᱮᱧ ᱢᱮᱱᱟᱜᱼᱟ, ᱯᱮᱭᱟ᱾ ᱢᱤᱫᱴᱤᱡ ᱡᱷᱟᱹᱨᱱᱤ ᱢᱮᱱᱟᱜᱼᱟ, ᱟᱨ ᱢᱤᱫᱴᱤᱡ ᱠᱟᱹᱦᱱᱤ ᱨᱟᱦᱟ ᱢᱮᱱᱟᱜᱼᱟ, ᱟᱨ ᱢᱤᱫᱴᱤᱡ ᱫᱚ ᱡᱚᱥ ᱫᱟᱲᱮ ᱢᱮᱱᱟᱜᱼᱟ᱾ ᱞᱟᱥᱮᱨ ᱜᱮᱛᱟᱢ ᱫᱷᱚᱨᱢᱚ, ᱞᱟᱥᱮᱨ ᱜᱮᱛᱟᱢ, ᱟᱢᱟᱜ ᱛᱮᱨᱟᱝ ᱥᱟᱨ ᱫᱚ ᱫᱷᱚᱨᱢᱚ ᱞᱟᱥᱮᱨ ᱜᱮᱛᱟᱢ, ᱟᱢᱟᱜ ᱠᱟᱹᱯᱤ ᱫᱷᱟᱨ ᱫᱚ ᱫᱷᱚᱨᱢᱚ ᱞᱟᱥᱮᱨ ᱜᱮᱛᱟᱢ᱾ ᱚᱠᱚᱭ ᱵᱟᱹᱲᱤᱡ ᱮ ᱨᱤᱠᱟᱹᱭᱟ ᱩᱱᱤ ᱥᱚᱡᱷᱮᱭᱮᱢ, ᱵᱟᱭ ᱵᱟᱛᱟᱣ ᱠᱷᱟᱱ ᱟᱡ ᱜᱮ ᱟᱡᱟᱜ ᱥᱟᱨ ᱴᱚᱜᱼᱟᱭ ᱢᱟ᱾ ᱡᱟᱦᱟᱸᱭ ᱜᱮ ᱥᱟᱶᱛᱟ ᱪᱮᱛᱟᱱ ᱨᱮ, ᱟᱨ ᱱᱤᱛᱚᱜ ᱫᱷᱟᱹᱨᱤᱡ ᱡᱟᱦᱟᱸᱭ ᱧᱮᱞ ᱟᱠᱟᱫ ᱠᱚᱣᱟ, ᱩᱱᱠᱩ ᱫᱚ ᱵᱟᱠᱚ ᱛᱤᱥᱴᱟᱹᱣ ᱟᱠᱟᱱᱟ, ᱞᱚᱦᱚᱢ ᱟᱠᱟᱱᱟ ᱠᱚ᱾ ᱟᱵᱚ ᱦᱚᱸ ᱢᱤᱫ ᱫᱤᱱ ᱵᱚᱱ ᱞᱚᱦᱚᱢᱚᱜᱼᱟ, ᱟᱫᱚ ᱜᱚᱡ ᱠᱟᱛᱮ ᱟᱵᱚ ᱫᱚᱠᱚ ᱩᱭᱦᱟᱹᱨ ᱵᱚᱱ ᱜᱮᱭᱟ, ᱩᱱᱠᱩ ᱫᱚᱠᱚ ᱪᱷᱤ ᱛᱷᱩ ᱜᱚᱫ ᱠᱚᱣᱟ᱾ ᱟᱫᱚ ᱵᱟᱹᱲᱛᱤ ᱵᱟᱝ ᱢᱮᱱ ᱠᱟᱛᱮ, ᱟᱹᱰᱤᱜᱟᱱ ᱚᱠᱛᱚ ᱵᱟᱝ ᱦᱟᱛᱟᱣ ᱠᱟᱛᱮ, ᱢᱟ ᱱᱤᱱᱟᱹᱜ ᱜᱤᱧ ᱢᱮᱱᱟ, ᱥᱟᱨᱱᱟ ᱫᱷᱚᱨᱚᱢ ᱦᱤᱛ ᱞᱟᱹᱭ! ᱦᱤᱛ ᱞᱟᱹᱭ, ᱦᱤᱛ ᱞᱟᱹᱭ! ᱥᱟᱨᱱᱟ ᱫᱷᱚᱨᱚᱢ ᱦᱤᱛ ᱞᱟᱹᱭ! ᱦᱤᱛ ᱞᱟᱹᱭ, ᱦᱤᱛ ᱞᱟᱹᱭ! ᱥᱟᱨᱱᱟ ᱫᱷᱚᱨᱚᱢ ᱦᱤᱛ ᱞᱟᱹᱭ! ᱦᱤᱛ ᱞᱟᱹᱭ, ᱦᱤᱛ ᱞᱟᱹᱭ! ᱡᱚᱦᱟᱨ ᱜᱮ᱾